ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ ᱥᱚᱱᱰᱮ ᱛᱟᱞᱟ ᱵᱷᱤᱰᱤᱭᱳ᱾ ᱦᱳᱭ᱾ ᱢᱟᱱᱮ ᱵᱷᱤᱰᱤᱭᱳ ᱨᱮᱱᱟᱜ ᱴᱟᱭᱴᱮᱞ ᱫᱚ, ᱢᱮᱱᱠᱷᱟᱱ ᱱᱚᱣᱟ ᱵᱷᱤᱰᱤᱭᱳ ᱫᱚ ᱦᱟᱸᱜ ᱥᱚᱱᱰᱮ ᱨᱮᱢᱟ ᱵᱟᱝ ᱦᱮᱡ ᱫᱟᱲᱮ ᱠᱟᱣᱜᱼᱟ᱾ ᱚᱱᱟ ᱠᱷᱟᱹᱛᱤᱨ ᱠᱟᱹᱴᱤᱡ ᱵᱤᱞᱚᱢ ᱟᱠᱟᱱᱟ᱾ ᱱᱚᱣᱟ ᱠᱷᱟᱹᱛᱤᱨ ᱥᱚᱱᱰᱮ ᱫᱤᱱ ᱨᱮ ᱤᱧᱤᱧ ᱛᱟᱦᱮᱸ ᱠᱟᱱᱟ, ᱮᱠᱡᱟᱢ ᱤᱧ ᱮᱢᱮᱫ ᱛᱟᱦᱮᱸᱜᱼᱟ᱾ ᱠᱚᱴᱚᱠ ᱨᱮ᱾ ᱠᱚᱴᱚᱠ ᱨᱤᱧ ᱛᱟᱦᱮᱸ ᱠᱟᱱᱟ, UPSC exam. ᱛᱚ ᱤᱧᱤᱧ ᱚᱰᱚᱠ ᱞᱮᱱᱟ ᱚᱲᱟᱜ ᱠᱷᱚᱡ ᱥᱚᱱᱤᱵᱟᱨ ᱫᱤᱱ ᱨᱮ᱾ ᱛᱚ ᱥᱮᱴᱟᱨᱰᱮ ᱫᱤᱱ ᱨᱤᱧ ᱚᱰᱚᱠ ᱞᱮᱱᱟ᱾ ᱤᱱ ᱦᱤᱞᱳᱜ ᱨᱤᱧ ᱚᱰᱚᱠ ᱞᱮᱱᱟ ᱡᱚᱠᱷᱚᱱ, ᱤᱱ ᱦᱤᱞᱳᱜ, ᱩᱱ ᱡᱚᱠᱷᱚᱱ ᱫᱚ ᱯᱚᱨᱤᱠᱠᱷᱟ ᱠᱟᱛᱷᱟ ᱜᱮ ᱵᱚᱦᱚᱜ ᱨᱮ ᱪᱟᱹᱞᱩ ᱞᱮᱱᱟ᱾ ᱛᱚ ᱥᱚᱱᱰᱮᱧ ᱮᱢ ᱠᱮᱜᱼᱟ, ᱤᱱ ᱦᱤᱞᱳᱜ ᱦᱚᱸ ᱵᱟᱹᱧ ᱩᱭᱦᱟᱹᱨ ᱠᱟᱜᱼᱟ ᱵᱷᱤᱰᱤᱭᱳ ᱠᱟᱛᱷᱟ᱾ ᱛᱚ ᱨᱩᱣᱟᱹᱲ ᱦᱮᱡ ᱠᱟᱛᱮᱫ ᱫᱚᱥᱟᱨ ᱥᱳᱢᱵᱟᱨ ᱦᱤᱞᱳᱜ ᱟᱞᱵᱚᱢ ᱥᱩᱴᱤᱝ ᱤᱧ ᱪᱟᱞᱟᱣᱮᱱᱟ᱾ ᱥᱳᱢᱵᱟᱨ, ᱢᱚᱝᱜᱚᱞᱵᱟᱨ ᱟᱞᱵᱚᱢ ᱥᱩᱴᱤᱝ᱾ ᱵᱩᱫᱷᱵᱟᱨ ᱦᱤᱞᱳᱜ ᱠᱟᱹᱴᱤᱡ ᱤᱢᱳᱥᱚᱱᱟᱞ ᱱᱤᱧ ᱞᱚᱵᱚ ᱦᱟᱸᱥᱫᱟ ᱟᱜ ᱵᱷᱤᱰᱤᱭᱳ ᱧᱮᱞᱛᱮ᱾ ᱵᱩᱫᱷᱵᱟᱨ ᱦᱤᱞᱳᱜ, ᱛᱮᱦᱮᱧ ᱦᱩᱭᱩᱜ ᱠᱟᱱᱟ ᱜᱩᱨᱩᱵᱟᱨ᱾ ᱛᱮᱦᱮᱧ ᱩᱛᱟᱹᱨᱤᱧ ᱵᱷᱟᱹᱵᱤᱭᱮᱜᱼᱟ ᱥᱚᱱᱰᱮ ᱛᱮᱞᱟ ᱱᱤᱭᱟᱹ ᱫᱷᱟᱣᱟᱜ ᱵᱟᱝ ᱟᱲᱟᱜ ᱟᱠᱟᱱᱟ᱾ ᱚᱱᱟ ᱠᱷᱟᱹᱛᱤᱨ ᱱᱚᱣᱟ ᱫᱚ ᱮᱯᱤᱥᱳᱰ 71 ᱠᱟᱱᱟ, ᱥᱚᱱᱰᱮ ᱛᱮᱞᱟ ᱵᱷᱤᱰᱤᱭᱳ᱾ ᱛᱚ ᱛᱮᱦᱮᱧ ᱧᱮᱞ ᱛᱟᱵᱚᱱ ᱯᱮ᱾ ᱟᱨ ᱡᱮᱦᱮᱛᱩ ᱞᱮᱴ ᱧᱚᱜ ᱟᱠᱟᱱᱟ, ᱵᱤᱞᱚᱢ ᱠᱟᱛᱮ ᱨᱮᱦᱚᱸ ᱧᱮᱞ ᱛᱟᱵᱚᱱ ᱯᱮ᱾ ᱟᱹᱞᱤᱧ ᱟᱨ ᱵᱤᱴᱤ ᱞᱟᱹᱭ ᱧᱚᱜ ᱢᱮ ᱠᱟᱹᱴᱤᱡ᱾ ᱵᱤᱴᱤ ᱛᱮᱦᱮᱧ ᱫᱚ ᱥᱚᱡᱽ ᱥᱟᱯᱲᱟᱣ ᱠᱟᱛᱮ ᱟᱹᱞᱤᱧ ᱥᱟᱞᱟᱜ ᱮ ᱢᱮᱥᱟᱜ ᱞᱟᱹᱜᱤᱫ ᱟᱭ᱾ ᱟᱨ ᱵᱟᱸᱫᱮ ᱟᱠᱟᱱᱟᱭ ᱛᱮᱦᱮᱧ᱾ ᱵᱤᱴᱤ ᱱᱚᱜᱼᱚᱭ ᱯᱮ ᱧᱮᱞ ᱫᱟᱲᱮᱭᱟᱜ ᱠᱟᱱᱟ, ᱦᱮᱸᱫᱮ ᱥᱟᱹᱲᱤ ᱛᱮ ᱵᱟᱸᱫᱮ ᱟᱠᱟᱱᱟᱭ᱾ ᱵᱟᱵᱟ ᱨᱮ ᱵᱟᱵᱟ, ᱤᱥ ᱤᱥ, ᱵᱤᱴᱤ ᱵᱞᱟᱣᱩᱡᱽ ᱦᱚᱸ ᱵᱟᱹᱱᱩᱜ ᱛᱟᱭᱟ᱾ ᱱᱟᱛᱮ ᱫᱚᱭ ᱵᱟᱸᱫᱮ ᱟᱠᱟᱱᱟᱭ᱾ ᱵᱤᱴᱤ, ᱵᱞᱟᱣᱩᱡᱽ ᱢᱟ ᱵᱟᱹᱱᱩᱜ ᱛᱟᱢᱟ, ᱠᱷᱟᱹᱞᱤ ᱤᱱᱠᱟᱹ ᱛᱮᱜᱮᱢ ᱵᱟᱸᱫᱮ ᱜᱚᱫ ᱠᱟᱜᱼᱟ᱾ ᱩᱱᱤ ᱵᱟᱸᱫᱮ ᱟᱠᱟᱱᱟᱭ ᱛᱮᱦᱮᱧ ᱫᱚ ᱵᱤᱴᱤ᱾ ᱴᱷᱤᱠ ᱜᱮᱭᱟ ᱵᱤᱴᱤ᱾ ᱫᱮ ᱥᱟᱢᱟᱝ ᱥᱚᱫᱚᱨ ᱥᱮᱫ ᱠᱚᱭᱚᱜ ᱢᱮ᱾ ᱴᱷᱤᱠ ᱜᱮᱭᱟ ᱛᱚᱵᱮ, ᱫᱮᱞᱟ ᱛᱚᱵᱮ ᱵᱚᱱ ᱮᱛᱚᱦᱚᱵ ᱞᱮᱜᱮ᱾ ᱯᱩᱭᱞᱩ ᱠᱚᱢᱮᱱᱴ ᱥᱮᱱ ᱵᱚᱱ ᱥᱮᱱᱚᱜᱼᱟ᱾ ᱥᱭᱟᱢ ᱥᱚᱨᱮᱱ, ᱟᱹᱰᱤ ᱱᱟᱯᱟᱭ ᱠᱚᱢᱮᱰᱤ ᱵᱮᱥ ᱫᱟᱫᱟ, ᱟᱹᱰᱤ ᱱᱟᱯᱟᱭ, ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱡ᱾ ᱢᱟᱨᱰᱤ ᱜᱩᱥᱴᱤ ᱚᱯᱷᱤᱥᱤᱭᱟᱞ, ᱢᱤᱥ ᱭᱩ ᱫᱟᱫᱟ ᱮᱱᱰ ᱦᱤᱞᱤ ᱣᱤᱛᱷ ᱵᱤᱴᱤ ᱫᱟᱫᱟ, ᱫᱟᱫᱟ ᱵᱚᱲᱚ ᱦᱟᱢ ᱟᱨ ᱯᱟᱹᱴᱷᱤ ᱦᱟᱢ ᱠᱚ ᱵᱚᱸᱜᱟ, ᱵᱚᱫᱟ ᱦᱚᱸ ᱟᱨ ᱯᱟᱹᱴᱷᱤ ᱦᱚᱸ ᱠᱚ ᱵᱚᱸᱜᱟ ᱠᱚᱜᱮᱭᱟ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱢᱟᱨᱰᱤ ᱜᱩᱥᱴᱤ ᱚᱯᱷᱤᱥᱤᱭᱟᱞ ᱛᱤᱠᱤᱱ ᱠᱤᱱ ᱱᱚᱣᱟ ᱫᱚ ᱦᱟᱸᱜ ᱠᱤᱱ ᱞᱟᱹᱭ ᱥᱚᱫᱚᱨ ᱠᱟᱜᱼᱟ᱾ ᱢᱤᱥ ᱭᱩ, ᱢᱤᱥ ᱭᱩ ᱠᱤᱱ ᱞᱟᱹᱭ ᱠᱟᱜᱼᱟ, ᱢᱤᱥ ᱭᱩ, ᱟᱞᱮ ᱦᱚᱸ ᱟᱹᱰᱤ ᱡᱳᱨ ᱞᱮ ᱢᱤᱥᱮᱫ ᱵᱤᱱᱟ᱾ ᱟᱪᱪᱷᱟ, ᱨᱩᱭᱦᱟ ᱢᱟᱨᱰᱤ ᱱᱚᱰᱮ ᱠᱤᱱ ᱞᱟᱹᱭ ᱥᱚᱫᱚᱨ ᱠᱟᱜᱼᱟ, ᱨᱩᱭᱦᱟ ᱢᱟᱨᱰᱤ ᱛᱤᱠᱤᱱ ᱪᱮᱫ ᱠᱟᱛᱷᱟ ᱠᱤᱱ ᱞᱟᱹᱭ ᱥᱚᱫᱚᱨ ᱠᱮᱜᱼᱟ ᱱᱚᱰᱮ? ᱵᱷᱮᱨᱤ ᱱᱟᱭᱤᱥ ᱠᱚᱢᱮᱰᱤ ᱵᱮᱥ ᱫᱟᱫᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱪᱟᱢᱯᱟ ᱵᱮᱴᱟ ᱦᱟᱸᱥᱫᱟ ᱱᱚᱰᱮ, ᱫᱟᱫᱟ ᱟᱹᱰᱤ ᱨᱟᱱ ᱨᱟᱱᱚᱜ ᱢᱮ, ᱟᱹᱰᱤ ᱨᱟᱱ ᱨᱟᱱᱚᱜ ᱢᱮ, ᱞᱚᱜᱚᱱ ᱜᱮ ᱱᱟᱦᱟᱜ ᱵᱮᱥᱚᱜ ᱟᱢ᱾ ᱟᱪᱪᱷᱟ, ᱚᱦᱚ, ᱱᱚᱣᱟ ᱟᱯᱰᱮᱴ ᱵᱟᱹᱞᱤᱧ ᱵᱟᱲᱟᱭ ᱦᱚᱪᱚ ᱠᱟᱜ ᱯᱮᱭᱟ, ᱚᱞᱨᱮᱰᱤ ᱵᱮᱥ ᱟᱠᱟᱱᱟᱞᱤᱧ, ᱠᱟᱹᱴᱤᱡ ᱯᱷᱩᱨᱛᱤ ᱞᱤᱧ ᱵᱩᱡᱷᱟᱹᱣᱮᱜᱼᱟ, ᱵᱮᱥ ᱟᱠᱟᱱᱟᱞᱤᱧ᱾ ᱛᱚ ᱱᱤᱛᱚᱜ ᱫᱚ ᱦᱟᱸᱜ ᱵᱷᱤᱰᱤᱭᱳ ᱱᱚᱣᱟ ᱫᱚ ᱦᱟᱸᱜ ᱡᱩᱱ ᱢᱟᱥᱚ ᱛᱮᱦᱮᱧ ᱫᱚ 1 ᱛᱟᱹᱨᱤᱠᱷ ᱠᱟᱱᱟ᱾ ᱛᱚ ᱠᱚᱢᱯᱞᱤᱴ ᱞᱤᱧ ᱵᱮᱥ ᱟᱠᱟᱱᱟ᱾ ᱱᱚᱜᱼᱚᱭ ᱡᱮ ᱟᱞᱵᱚᱢ ᱥᱩᱴᱤᱝ ᱪᱟᱹᱞᱩ ᱞᱮᱱ ᱫᱚ, ᱟᱞᱵᱚᱢ ᱥᱩᱴᱤᱝ ᱦᱟᱸᱜ 28 ᱛᱟᱹᱨᱤᱠᱷ ᱮᱠᱡᱟᱢ ᱛᱟᱦᱮᱸᱜᱼᱟ, 29, 30 ᱟᱞᱵᱚᱢ ᱥᱩᱴᱤᱝ ᱫᱚ 29, 30 ᱛᱮᱫᱚ, 28 ᱛᱟᱹᱨᱤᱠᱷ ᱠᱷᱚᱡ ᱫᱚᱧ ᱵᱮᱥ ᱟᱠᱟᱱᱟ᱾ ᱦᱳᱭ᱾ ᱢᱮᱱᱫᱚ ᱮᱠᱡᱟᱢ ᱦᱤᱞᱳᱜ ᱠᱷᱚᱱ ᱫᱚᱧ ᱵᱮᱥ ᱟᱠᱟᱱᱟ, ᱢᱮᱱᱠᱷᱟᱱ ᱯᱩᱨᱟᱹ ᱫᱚ ᱵᱟᱹᱧ ᱠᱞᱤᱭᱟᱨ ᱞᱮᱱᱟ᱾ ᱟᱞᱵᱚᱢ ᱥᱩᱴᱤᱝ ᱡᱚᱠᱷᱟᱜ ᱫᱚᱧ ᱵᱮᱥ ᱜᱮ ᱛᱟᱦᱮᱸᱜᱼᱟ, ᱢᱮᱱᱠᱷᱟᱱ ᱡᱤᱞ ᱠᱚᱫᱚ ᱵᱟᱹᱧ ᱡᱚᱢᱮᱫ ᱛᱟᱦᱮᱸᱜᱼᱟ, ᱵᱚᱛᱚᱨ ᱛᱮ ᱯᱟᱞᱮ ᱟᱨᱦᱚᱸᱧ ᱞᱟᱡ ᱠᱚ ᱠᱷᱟᱨᱟᱯᱚᱜ ᱛᱤᱧᱟᱹ᱾ ᱚᱯᱷᱟᱨ ᱠᱚ ᱤᱢᱟᱹᱧ ᱠᱟᱱ ᱛᱟᱦᱮᱸᱜᱼᱟ, ᱱᱩᱠᱤᱱ ᱫᱚᱠᱤᱱ ᱡᱚᱢ ᱠᱟᱜᱼᱟ᱾ ᱛᱚ ᱯᱨᱚᱰᱭᱩᱥᱟᱨ ᱜᱚᱢᱠᱮ ᱛᱟᱠᱚ ᱡᱤᱞ ᱡᱚᱢ ᱠᱚ ᱢᱮᱛᱟᱞᱤᱧ ᱠᱟᱱ ᱛᱟᱦᱮᱸᱜᱼᱟ, ᱵᱟᱹᱞᱤᱧ ᱡᱚᱢ ᱞᱮᱜᱼᱟ ᱵᱚᱛᱚᱨ ᱛᱮ ᱵᱟᱨᱥᱤᱧ ᱵᱟᱨᱥᱤᱧ᱾ ᱤᱱᱟᱹ ᱯᱚᱨᱮ ᱟᱹᱞᱤᱧ ᱥᱟᱫᱟ ᱪᱟᱴᱟ ᱨᱮ ᱱᱤᱛ ᱦᱟᱸᱜ ᱞᱤᱧ ᱡᱚᱢᱮᱜᱼᱟ, ᱠᱤᱱᱛᱩ ᱴᱟᱺᱰᱤ ᱫᱚ ᱵᱚᱱᱫ ᱟᱠᱟᱱ ᱛᱟᱹᱞᱤᱧᱟ᱾ ᱠᱟᱹᱴᱤᱡ ᱯᱷᱩᱨᱛᱤ ᱞᱤᱧ ᱵᱩᱡᱷᱟᱹᱣᱮᱜᱼᱟ ᱱᱤᱛᱚᱜ, ᱱᱚᱜᱼᱚᱭ ᱯᱷᱮᱥ ᱦᱚᱸ ᱠᱟᱹᱴᱤᱡ ᱛᱟᱞᱟᱝ ᱪᱮᱧᱡᱽ ᱦᱤᱡᱩᱜ ᱠᱟᱱᱟ᱾ ᱟᱹᱰᱤ ᱥᱩᱨ ᱫᱤᱱ ᱵᱷᱤᱛᱤᱨ ᱨᱮ ᱪᱮᱧᱡᱚᱜᱼᱟ ᱟᱨ ᱟᱹᱞᱤᱧᱟᱜ ᱟᱞᱵᱚᱢ ᱦᱚᱸ ᱟᱹᱰᱤ ᱥᱩᱨ ᱫᱤᱱ ᱵᱷᱤᱛᱤᱨ ᱨᱮ ᱦᱟᱸᱜ ᱦᱤᱡᱩᱜᱼᱟ, ᱟᱹᱞᱤᱧ ᱞᱤᱰ ᱨᱮᱯᱮ ᱧᱟᱢ ᱫᱟᱲᱮᱭᱟᱞᱤᱧᱟ᱾ ᱟᱪᱪᱷᱟ, ᱴᱷᱤᱠ ᱜᱮᱭᱟ ᱛᱚᱵᱮ᱾ ᱨᱟᱢ ᱯᱨᱚᱥᱟᱫᱽ ᱥᱚᱨᱮᱱ, ᱵᱷᱮᱨᱤ ᱱᱟᱭᱤᱥ ᱠᱚᱢᱮᱰᱤ ᱫᱟᱫᱟ ᱟᱨ ᱦᱤᱞᱤ᱾ ᱫᱟᱫᱟ, ᱢᱤᱫ ᱠᱟᱛᱷᱟ ᱞᱟᱹᱭ ᱵᱤᱱ, ᱵᱟᱹᱦᱩ ᱛᱟᱠᱚ ᱫᱚ ᱛᱤᱱᱟᱹᱜ ᱵᱚᱭᱦᱟᱜ ᱟᱠᱚ ᱟᱨ ᱵᱟᱹᱦᱩ ᱫᱚ ᱛᱤᱱᱟᱹᱜ ᱱᱚᱢᱵᱚᱨ ᱨᱮ? ᱟᱪᱪᱷᱟ, ᱵᱟᱹᱦᱩ ᱛᱟᱠᱚ ᱫᱚ ᱠᱚ ᱯᱩᱱ ᱵᱚᱭᱦᱟᱜᱼᱟ, ᱯᱩᱱ ᱵᱚᱭᱦᱟᱜ ᱟᱠᱚ᱾ ᱵᱟᱹᱦᱩ ᱫᱚ ᱯᱩᱱ ᱱᱚᱢᱵᱚᱨᱤᱡ ᱠᱟᱱᱟᱭ, ᱢᱮᱱᱫᱚ ᱞᱟᱥᱴᱤᱡ ᱠᱟᱱᱟᱭ᱾ ᱟᱨ ᱚᱱᱟ ᱪᱮᱛᱟᱱ ᱨᱮᱫᱚ ᱦᱟᱸᱜ ᱚᱠᱚᱭ ᱠᱚ ᱢᱮᱱᱟᱜ ᱠᱚᱣᱟ, ᱢᱟ ᱞᱟᱹᱭ ᱥᱚᱫᱚᱨ ᱢᱮ᱾ ᱤᱧ ᱪᱮᱛᱟᱱ ᱨᱮᱫᱚ ᱦᱟᱸᱜ ᱫᱟᱹᱭ ᱢᱤᱫᱴᱤᱡ ᱢᱮᱱᱟᱭᱟ, ᱟᱨ ᱫᱟᱹᱭ ᱪᱮᱛᱟᱱ ᱨᱮᱫᱚ ᱫᱟᱫᱟ, ᱟᱪᱪᱷᱟ᱾ ᱟᱨ ᱯᱩᱨᱟᱹ ᱢᱟᱨᱟᱝ ᱩᱛᱟᱹᱨᱤᱡ ᱛᱟᱞᱮ ᱫᱚ ᱫᱟᱹᱭ ᱜᱮ᱾ ᱟᱪᱪᱷᱟ, ᱟᱪᱪᱷᱟ᱾ ᱟᱨ ᱤᱧ ᱫᱚ ᱯᱩᱨᱟᱹ ᱡᱚᱛᱚ ᱠᱷᱚᱱ ᱦᱩᱰᱤᱧᱤᱡ᱾ ᱦᱩᱰᱤᱧᱤᱡ ᱛᱟᱠᱚ, ᱱᱚᱜᱼᱚᱭ ᱱᱚᱝᱠᱟ ᱠᱟᱛᱷᱟ, ᱯᱩᱱ ᱦᱚᱲ ᱦᱟᱸᱜ ᱟᱠᱚ᱾ ᱟᱪᱪᱷᱟ, ᱢᱳᱦᱚᱱ ᱴᱩᱰᱩ ᱚᱯᱷᱤᱥᱤᱭᱟᱞ, ᱱᱟᱭᱤᱥ ᱵᱷᱤᱰᱤᱭᱳ ᱵᱮᱥ ᱫᱟ, ᱱᱟᱭᱤᱥ ᱵᱷᱤᱰᱤᱭᱳ, ᱟᱹᱰᱤ ᱟᱹᱰᱤ ᱥᱟᱨᱦᱟᱣ᱾ ᱩᱢᱮᱥ ᱢᱟᱹᱡᱷᱤ, ᱟᱹᱰᱤ ᱱᱟᱯᱟᱭ ᱥᱚᱱᱰᱮ ᱛᱟᱞᱟ ᱵᱟᱫᱩ ᱫᱟᱫᱟ ᱦᱤᱞᱤ, ᱟᱹᱵᱤᱱ ᱦᱚᱲᱢᱚ ᱴᱷᱤᱠ ᱵᱟᱲᱟᱭ ᱠᱟᱛᱮ ᱥᱩᱴᱤᱝ ᱠᱚᱨᱟᱣ ᱵᱤᱱ, ᱠᱟᱨᱴᱩᱱ ᱵᱷᱤᱰᱤᱭᱳ ᱦᱚᱸ ᱠᱤᱪᱷᱤ ᱟᱲᱟᱜ ᱵᱤᱱ, ᱤᱭᱩᱴᱩᱵᱽ ᱧᱮᱞ ᱥᱟᱱᱟᱭᱮᱫ ᱠᱟᱱᱟ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ, ᱟᱹᱰᱤ ᱵᱮᱥ ᱠᱟᱛᱷᱟ ᱵᱤᱱ ᱞᱟᱹᱭ ᱠᱮᱜᱼᱟ᱾ ᱦᱳᱭ᱾ ᱱᱚᱜᱼᱚ ᱱᱚᱣᱟ ᱦᱚᱲᱢᱚ ᱠᱷᱟᱨᱟᱯ ᱤᱫᱤ ᱠᱟᱛᱮ ᱟᱹᱰᱤ ᱴᱮᱱᱥᱚᱱ ᱞᱤᱧ ᱛᱟᱦᱮᱸ ᱠᱟᱱᱟ, ᱚᱱᱟ ᱠᱷᱟᱹᱛᱤᱨ ᱪᱮᱫ ᱦᱚᱸ ᱠᱚᱱᱴᱮᱱᱴ ᱠᱟᱛᱷᱟ ᱵᱟᱹᱞᱤᱧ ᱩᱭᱦᱟᱹᱨᱮᱫ ᱛᱟᱦᱮᱸᱜᱼᱟ᱾ ᱟᱨ ᱠᱟᱨᱴᱩᱱ ᱵᱷᱤᱰᱤᱭᱳ ᱠᱟᱛᱷᱟ ᱢᱟ ᱟᱹᱰᱤ ᱥᱟᱺᱜᱤᱧ ᱨᱮᱱᱟᱜ ᱠᱟᱛᱷᱟ, ᱚᱱᱛᱮ ᱢᱟ ᱥᱟᱭᱤᱰ ᱞᱮᱜᱼᱟ ᱞᱤᱧ᱾ ᱱᱤᱛᱚᱜ ᱫᱚ ᱠᱟᱨᱴᱩᱱ ᱵᱷᱤᱰᱤᱭᱳ ᱦᱚᱸ ᱞᱤᱧ ᱟᱲᱟᱜᱟ, ᱮᱴᱟᱜ ᱪᱮᱱᱮᱞ ᱠᱚᱨᱮ ᱨᱮᱱᱟᱜ ᱠᱚᱱᱴᱮᱱᱴ ᱦᱚᱸᱞᱤᱧ ᱟᱲᱟᱜ ᱤᱫᱤᱭᱟ᱾ ᱟᱨ ᱡᱚᱛᱚ ᱜᱮ ᱦᱟᱸᱜ ᱟᱫᱚ ᱪᱟᱹᱞᱩ ᱤᱫᱤᱜᱼᱟ, ᱰᱚᱵᱚᱞ ᱰᱚᱵᱚᱞ ᱵᱷᱤᱰᱤᱭᱳ ᱯᱮ ᱧᱟᱢᱟ ᱰᱮᱞᱤ ᱰᱮᱞᱤ᱾ ᱪᱮᱥᱴᱟ ᱦᱟᱸᱜ ᱛᱚᱸᱜᱮ ᱛᱟᱦᱮᱱᱟ ᱢᱟᱲᱟᱝ ᱞᱮᱠᱟᱜᱮ, ᱢᱟᱲᱟᱝ ᱡᱟᱦᱟᱸ ᱞᱮᱠᱟ ᱟᱲᱟᱜ ᱦᱩᱭᱩᱜ ᱠᱟᱱ ᱛᱟᱦᱮᱸᱫ ᱚᱱᱠᱟ ᱜᱮ᱾ ᱦᱚᱲᱢᱚ ᱠᱚ ᱫᱚ ᱦᱟᱸᱜ ᱴᱷᱤᱠ ᱵᱩᱡᱷᱟᱹᱣᱮᱱᱟ᱾ ᱛᱚ ᱦᱚᱲᱢᱚ ᱫᱚ ᱦᱟᱸᱜ ᱵᱟᱹᱞᱤᱧ ᱞᱟᱹᱭ ᱥᱚᱫᱚᱨ ᱠᱟᱜᱼᱟ, ᱦᱚᱲᱢᱚ ᱫᱚ ᱰᱟᱠᱛᱚᱨ ᱨᱟᱱ ᱛᱮᱜᱮ ᱦᱟᱸᱜ ᱵᱮᱥ ᱟᱠᱟᱱ ᱛᱟᱹᱞᱤᱧᱟ᱾ ᱵᱟᱹᱭᱨᱤ ᱠᱚᱫᱚ ᱯᱟᱞᱮ ᱵᱟᱠᱚ ᱞᱟᱜᱟᱣ ᱟᱠᱟᱱᱟ ᱦᱟᱸᱜ, ᱵᱟᱠᱷᱟᱡ ᱵᱟᱝ ᱵᱮᱥ ᱠᱚᱜᱼᱟ᱾ ᱛᱚ ᱛᱟᱞᱟ ᱨᱮᱫᱚ ᱚᱱᱮ ᱰᱟᱠᱛᱚᱨ ᱴᱷᱮᱱ ᱠᱷᱚᱱ ᱨᱤᱯᱳᱨᱴ ᱞᱤᱧ ᱟᱸᱡᱚᱢ ᱠᱮᱜᱼᱟ, ᱱᱚᱜᱼᱚ ᱱᱟ ᱢᱮ ᱢᱟᱥᱚ ᱥᱤᱡᱤᱱ ᱫᱚ ᱯᱨᱟᱭ ᱟᱹᱰᱤ ᱜᱟᱱ ᱦᱚᱲ ᱚᱱᱠᱟ ᱴᱟᱺᱰᱤ ᱧᱟᱢ ᱠᱟᱜ ᱠᱚᱣᱟ, ᱟᱹᱰᱤ ᱜᱟᱱ ᱦᱚᱲ, ᱟᱹᱞᱤᱧ ᱥᱩᱢᱩᱝ ᱫᱚ ᱵᱟᱝᱟ᱾ ᱛᱚ ᱚᱱᱟ ᱠᱷᱟᱹᱛᱤᱨ ᱠᱚ ᱞᱟᱹᱭ ᱠᱮᱜᱼᱟ, ᱱᱚᱣᱟ ᱫᱚ ᱠᱚᱢᱚᱱ ᱠᱟᱱᱟ, ᱟᱹᱰᱤ ᱜᱟᱱ ᱦᱚᱲ ᱧᱟᱢ ᱠᱟᱜ ᱠᱚᱣᱟ, ᱟᱹᱵᱤᱱᱟᱜ ᱯᱳᱭᱞᱳ ᱫᱚ ᱵᱟᱝ ᱠᱟᱱᱟ, ᱟᱞᱚᱵᱤᱱ ᱴᱮᱱᱥᱚᱱᱚᱜᱼᱟ, ᱵᱮᱥᱚᱜ ᱟᱹᱵᱤᱱ ᱦᱟᱸᱜ᱾ ᱛᱚ ᱯᱟᱹᱱᱤ ᱯᱟᱜᱚ, ᱚᱱᱟ ᱯᱟᱜᱚ ᱠᱚ ᱠᱟᱹᱴᱤᱡ ᱵᱚᱫᱚᱞ ᱞᱮᱱᱠᱷᱟᱱ ᱜᱮ ᱦᱟᱸᱜ ᱵᱤᱱ ᱵᱮᱥᱚᱜᱼᱟ, ᱨᱟᱱ ᱠᱚᱱᱴᱤᱱᱤᱭᱩ ᱵᱤᱱ᱾ ᱤᱱᱟᱹ ᱛᱟᱭᱚᱢ ᱞᱤᱧ ᱵᱮᱥ ᱟᱠᱟᱱᱟ᱾ ᱟᱹᱰᱤ ᱵᱮᱥ ᱠᱟᱛᱷᱟ ᱵᱤᱱ ᱞᱟᱹᱭ ᱥᱚᱫᱚᱨ ᱠᱮᱫᱟ, MS voice, ᱟᱹᱰᱤ ᱱᱟᱯᱟᱭ ᱥᱚᱸᱫᱮ ᱛᱟᱞᱟᱝ ᱦᱚᱸ ᱠᱟᱱᱟ ᱫᱟᱫᱟ ᱟᱨ ᱦᱤᱞᱤ᱾ ᱟᱨ ᱟᱞᱮ ᱟᱥᱟᱢ ᱥᱮᱱ ᱦᱚᱸ ᱫᱟᱫᱟ, ᱪᱟᱹᱰᱤ ᱢᱮᱨᱚᱢ ᱠᱚ ᱵᱚᱸᱜᱟ ᱠᱚᱣᱟ, ᱵᱚᱫᱟ ᱫᱚ ᱵᱟᱝ᱾ ᱫᱟᱫᱟ, ᱟᱹᱵᱤᱱᱟᱜ ᱚᱢᱟᱨ ᱫᱚ ᱛᱤᱱᱟᱹᱜ ᱠᱟᱱ ᱛᱟᱵᱤᱱᱟ? ᱟᱨ ᱦᱤᱞᱤᱭᱟᱜ ᱚᱢᱟᱨ ᱫᱚ ᱛᱤᱱᱟᱹᱜ, ᱚᱢᱟᱨ ᱫᱚ ᱪᱮᱫ? ᱩᱢᱮᱨ ᱦᱟᱸᱜ ᱯᱟᱞᱮ᱾ God bless you family from Assam. Assam ᱫᱤᱥᱚᱢ ᱠᱷᱚᱱ ᱱᱩᱠᱤᱱ ᱠᱤᱱ ᱞᱟᱹᱭ ᱥᱚᱫᱚᱨ ᱠᱟᱜᱼᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱛᱚ ᱟᱹᱰᱤ ᱱᱟᱯᱟᱭ ᱠᱟᱛᱷᱟ ᱵᱤᱱ ᱞᱟᱹᱭ ᱠᱮᱜᱼᱟ᱾ ᱟᱠᱚ ᱥᱮᱫ ᱦᱟᱸᱜ ᱪᱟᱹᱰᱤ ᱢᱮᱨᱚᱢ ᱠᱚ ᱵᱚᱸᱜᱟ ᱠᱚᱣᱟ, ᱵᱚᱫᱟ ᱫᱚ ᱵᱟᱝᱜᱮ, ᱚᱱᱟ ᱫᱚ ᱡᱮ ᱡᱟᱦᱟᱨ ᱠᱟᱛᱷᱟ, ᱚᱠᱟ ᱥᱮᱫ ᱚᱠᱟ᱾ ᱟᱨ ᱟᱞᱮ ᱯᱟᱥᱴᱟ ᱫᱚ ᱵᱚᱫᱟ ᱠᱚ ᱵᱚᱸᱜᱟ ᱠᱚᱣᱟ᱾ ᱟᱨ ᱢᱤᱫ ᱠᱟᱛᱷᱟ ᱠᱤᱱ ᱞᱟᱹᱭ ᱠᱮᱜᱼᱟ, ᱩᱢᱮᱨ ᱠᱟᱛᱷᱟ᱾ ᱩᱢᱮᱨ, ᱟᱹᱵᱤᱱᱟᱜ ᱩᱢᱮᱨ ᱫᱚ ᱛᱤᱱᱟᱹᱜ ᱟᱨ ᱦᱤᱞᱤ ᱛᱤᱠᱤᱱᱟᱜ ᱩᱢᱮᱨ ᱫᱚ ᱛᱤᱱᱟᱹᱜ? ᱱᱚᱣᱟ ᱪᱮᱛᱟᱱ ᱨᱮ ᱟᱨ ᱢᱤᱫᱴᱟᱝ ᱵᱷᱤᱰᱤᱭᱳ ᱴᱚᱯᱤᱠ ᱞᱤᱧ ᱟᱹᱜᱩᱭᱟ, ᱱᱚᱣᱟ ᱩᱢᱮᱨ ᱪᱮᱛᱟᱱ ᱨᱮ᱾ ᱦᱳᱭ᱾ ᱩᱢᱮᱨ ᱟᱹᱞᱤᱧᱟᱜ ᱛᱤᱱᱟᱹᱜ ᱟᱨ ᱱᱩᱠᱤᱱᱟᱜ ᱛᱤᱱᱟᱹᱜ, ᱚᱱᱟ ᱠᱚᱢᱯᱞᱤᱴᱞᱤ ᱵᱷᱤᱰᱤᱭᱳ ᱞᱤᱧ ᱟᱹᱜᱩᱭᱟ᱾ ᱚᱱᱟᱨᱮ ᱢᱤᱫᱴᱟᱝ ᱟᱹᱰᱤ ᱵᱷᱟᱹᱜᱤ ᱥᱟᱺᱦᱤᱡ ᱞᱤᱧ ᱞᱟᱹᱭᱟᱯᱮ ᱛᱟᱵᱚᱱᱟ᱾ ᱛᱤᱱᱟᱹᱜ ᱩᱢᱮᱨ ᱠᱷᱚᱱ ᱞᱤᱧ ᱚᱞ ᱯᱟᱲᱦᱟᱣᱮᱱᱟ, ᱛᱤᱱᱟᱹᱜ ᱩᱢᱮᱨ ᱨᱮ ᱚᱞ ᱞᱤᱧ ᱵᱟᱹᱜᱤ ᱠᱮᱜᱼᱟ, ᱚᱠᱟ ᱩᱢᱮᱨ ᱨᱮ ᱚᱠᱟ ᱥᱮᱱ ᱞᱤᱧ ᱪᱟᱞᱟᱣᱮᱱᱟ, ᱛᱟᱯᱚᱨᱮ ᱚᱠᱟ ᱩᱢᱮᱨ ᱨᱮ ᱟᱹᱞᱤᱧ ᱱᱩᱠᱤᱱ ᱥᱟᱞᱟᱜ ᱞᱤᱧ ᱵᱷᱮᱴ ᱮᱱᱟ, ᱚᱠᱟ ᱩᱢᱮᱨ ᱨᱮ ᱱᱩᱠᱤᱱ ᱥᱟᱞᱟᱜ ᱞᱤᱧ ᱵᱟᱯᱞᱟᱭᱮᱱᱟ, ᱤᱱᱟᱹ ᱚᱠᱛᱚ ᱱᱩᱠᱤᱱᱟᱜ ᱩᱢᱮᱨ ᱛᱤᱱᱟᱹᱜ ᱛᱟᱦᱮᱸ ᱠᱟᱱᱟ, ᱱᱩᱠᱤᱱ ᱛᱤᱱᱟᱹᱜ ᱠᱤᱱ ᱯᱟᱲᱦᱟᱣ ᱞᱮᱱᱟ ᱤᱱᱟᱹ ᱚᱠᱛᱚ, ᱟᱹᱞᱤᱧ ᱥᱟᱞᱟᱜ ᱦᱮᱡ ᱠᱟᱛᱮᱫ ᱱᱩᱠᱤᱱ ᱚᱠᱟ ᱞᱮᱠᱟ ᱟᱹᱞᱤᱧ ᱥᱟᱞᱟᱜ ᱠᱤᱱ ᱥᱮᱴᱮᱞ ᱮᱱᱟ᱾ ᱮᱠᱪᱩᱭᱮᱞᱤ ᱩᱢᱮᱨ ᱨᱮᱢᱟ ᱦᱟᱸᱜ ᱠᱤᱱ ᱠᱚᱢ ᱜᱮᱭᱟ ᱟᱹᱞᱤᱧ ᱠᱷᱚᱱ ᱫᱚ, ᱢᱮᱱᱠᱷᱟᱱ ᱪᱤᱠᱟᱹ ᱛᱮᱠᱤᱱ ᱥᱮᱴᱮᱞ ᱮᱱᱟ, ᱟᱹᱞᱤᱧᱟᱜ ᱢᱟᱭᱤᱱᱰ ᱥᱟᱞᱟᱜ ᱪᱤᱠᱟᱹᱛᱮ ᱟᱹᱠᱤᱱᱟᱜ ᱢᱟᱭᱤᱱᱰ ᱢᱮᱪ ᱮᱱᱟ, ᱚᱱᱟ ᱥᱟᱱᱟᱢ ᱞᱮᱠᱟᱱᱟᱜ ᱵᱚᱱ ᱵᱟᱲᱟᱭᱟ᱾ ᱱᱚᱣᱟ ᱪᱮᱛᱟᱱ ᱛᱮ ᱢᱤᱫᱴᱟᱝ ᱠᱚᱢᱯᱞᱤᱴ ᱵᱷᱤᱰᱤᱭᱳ ᱞᱤᱧ ᱟᱹᱜᱩᱭᱟ, ᱦᱳᱭ᱾ 8-10 ᱢᱤᱱᱤᱴ ᱨᱮᱱᱟᱜ ᱠᱚᱢᱯᱞᱤᱴ᱾ ᱱᱚᱣᱟ ᱨᱮ ᱵᱟᱹᱞᱤᱧ ᱞᱟᱹᱭᱟ, ᱵᱟᱠᱷᱟᱡ ᱵᱷᱤᱰᱤᱭᱳ ᱠᱚᱱᱴᱮᱱᱴ ᱵᱟᱹᱞᱤᱧ ᱵᱮᱱᱟᱣ ᱫᱟᱲᱮᱭᱟᱜᱼᱟ ᱫᱩᱥᱨᱟᱹ ᱨᱮ᱾ ᱠᱚᱢᱯᱞᱤᱴ ᱵᱷᱤᱰᱤᱭᱳ ᱦᱟᱸᱜ ᱞᱤᱧ ᱟᱹᱜᱩᱭᱟ, ᱴᱷᱤᱠ ᱜᱮᱭᱟ᱾ ᱟᱪᱪᱷᱟ, ᱥᱤᱵ ᱥᱚᱝᱠᱚᱨ ᱦᱮᱢᱵᱨᱚᱢ, ᱵᱟᱦᱟᱫᱩᱨ ᱫᱟᱫᱟ ᱟᱨ ᱦᱤᱞᱤ ᱥᱟᱹᱜᱩᱱ ᱡᱚᱦᱟᱨ᱾ ᱚᱱᱮ ᱜᱩᱨᱩ ᱜᱚᱢᱠᱮ ᱞᱟᱹᱭ ᱟᱠᱟᱫ ᱞᱮᱠᱟ, ᱡᱟᱦᱟᱸᱭᱟᱜ ᱨᱟᱠᱟᱵ ᱠᱟᱱ ᱵᱟᱵᱚᱱ ᱧᱮᱞ ᱥᱟᱦᱟᱣ, ᱪᱤᱠᱟᱹᱛᱮ ᱯᱷᱟᱸᱫᱟ ᱨᱩᱣᱟᱹᱲ ᱚᱱᱟ ᱫᱚ ᱨᱤᱠᱟᱹᱭᱟᱵᱚᱱ᱾ ᱟᱹᱵᱤᱱᱟᱜ ᱠᱟᱛᱷᱟ ᱟᱸᱡᱚᱢ ᱛᱮ ᱟᱹᱰᱤ ᱫᱩᱠ ᱵᱩᱡᱷᱟᱹᱜ ᱠᱟᱱᱟ᱾ ᱟᱯᱟᱱ ᱟᱹᱯᱤᱱ ᱵᱚ ᱟᱨᱡᱟᱣ ᱮᱫᱟ, ᱟᱯᱟᱱ ᱟᱹᱯᱤᱱ ᱵᱚᱱ ᱜᱷᱟᱨᱚᱸᱡᱽ ᱵᱚᱱ ᱪᱟᱞᱟᱣ ᱮᱫᱟ, ᱚᱱᱟᱛᱮ ᱨᱮᱦᱚᱸ ᱦᱚᱲᱟᱜ ᱱᱚᱡᱚᱨ ᱞᱟᱜᱟᱜᱼᱟ᱾ ᱵᱟᱵᱚᱱ ᱞᱟᱹᱭ ᱠᱮᱭᱟ ᱟᱨ ᱪᱮᱫ ᱠᱚ ᱧᱟᱢ ᱦᱚᱲ ᱦᱟᱨᱠᱮᱛ ᱠᱟᱛᱮ ᱵᱟᱵᱚᱱ ᱞᱟᱹᱭ ᱫᱟᱲᱮᱭᱟᱜᱼᱟ᱾ ᱤᱧ ᱜᱮ ᱥᱤᱵ ᱥᱚᱝᱠᱚᱨ ᱦᱮᱢᱵᱨᱚᱢ, ᱮᱴ ᱯᱚᱪᱷᱤᱢ ᱜᱚᱰᱟ, ᱤᱥᱴ ᱥᱤᱝᱵᱷᱩᱢ, ᱡᱷᱟᱲᱠᱷᱚᱸᱰ ᱠᱷᱚᱱ ᱡᱚᱦᱟᱨ ᱜᱮ᱾ ᱟᱪᱪᱷᱟ, ᱡᱷᱟᱲᱠᱷᱚᱸᱰ ᱠᱷᱚᱱ ᱱᱩᱠᱤᱱ ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱥᱮ ᱱᱚᱜᱼᱚᱭ ᱱᱚᱣᱟ ᱫᱚ ᱜᱚᱴᱟ ᱜᱮ, ᱠᱷᱟᱹᱞᱤ ᱟᱞᱮ ᱵᱷᱚᱸᱡᱽ ᱫᱤᱥᱚᱢ ᱫᱚ ᱵᱟᱝᱟ, ᱡᱷᱟᱲᱠᱷᱚᱸᱰ ᱨᱮᱦᱚᱸ, ᱳᱭᱮᱥᱴ ᱵᱮᱝᱜᱚᱞ ᱨᱮᱦᱚᱸ᱾ ᱟᱪᱪᱷᱟ ᱵᱤᱴᱤ, ᱪᱮᱫ ᱠᱟᱹᱴᱤᱡ ᱮᱴᱠᱮᱴᱚᱬᱮ? ᱥᱟᱹᱲᱤ ᱵᱟᱸᱫᱮ ᱠᱟᱛᱮ ᱠᱚᱢᱯᱷᱚᱨᱴ ᱮᱢ ᱵᱩᱡᱷᱟᱹᱣᱮᱫ ᱛᱚ? ᱠᱚᱢᱯᱷᱚᱨᱴ ᱡᱳᱱ ᱨᱮ ᱢᱮᱱᱟᱢᱟ ᱛᱚ? ᱥᱮ ᱚᱥᱩᱵᱤᱫᱷᱟᱢ ᱵᱩᱡᱷᱟᱹᱣᱮᱫ? ᱨᱟᱲᱟ ᱞᱮᱠᱷᱟᱱ ᱵᱟᱭ ᱴᱷᱤᱠ ᱠᱟᱱᱟ, ᱱᱤᱛᱚᱜ ᱠᱮᱢᱮᱨᱟ ᱚᱱ ᱟᱠᱟᱱᱟ, ᱵᱟᱞᱮ ᱨᱟᱲᱟᱭ ᱛᱟᱢᱟ, ᱦᱮᱸ᱾ ᱟᱨ ᱴᱷᱤᱠ ᱜᱮᱭᱟ, ᱟᱢ ᱴᱷᱟᱱᱰᱟ ᱫᱚ ᱦᱟᱸᱜ ᱵᱟᱝ ᱠᱟᱱᱟ ᱯᱟᱞᱮᱱ, ᱮᱠᱴᱤᱝ ᱧᱚᱜ ᱜᱮ ᱵᱟᱝ ᱠᱟᱱᱟ, ᱦᱮᱸ, ᱵᱟᱝᱟ ᱠᱟᱱᱟ᱾ ᱟᱪᱪᱷᱟ, ᱴᱷᱤᱠ ᱜᱮᱭᱟ᱾ ᱠᱷᱩᱵ ᱮ ᱪᱟᱞᱟᱠ ᱪᱟᱵᱟ ᱟᱠᱟᱱ ᱫᱚ᱾ ᱦᱚᱸ, ᱴᱷᱤᱠ ᱜᱮᱭᱟ᱾ ᱱᱚᱰᱮ ᱟᱹᱰᱤ ᱯᱚᱭᱮᱱᱴ ᱠᱟᱛᱷᱟ ᱠᱤᱱ ᱞᱟᱹᱭ ᱠᱮᱜᱼᱟ, ᱱᱚᱜᱼᱚᱭ ᱡᱮ ᱱᱚᱡᱚᱨ ᱞᱟᱜᱟᱜ ᱠᱟᱛᱷᱟ, ᱱᱚᱡᱚᱨ ᱞᱟᱜᱟᱜ ᱠᱟᱛᱷᱟ ᱥᱟᱹᱨᱤ ᱞᱮᱠᱟ ᱦᱚᱸ ᱵᱩᱡᱷᱟᱹᱜ ᱜᱮᱭᱟ, ᱮᱲᱮ ᱞᱮᱠᱟ ᱦᱚᱸ ᱵᱩᱡᱷᱟᱹᱜ ᱜᱮᱭᱟ᱾ ᱟᱫᱚ ᱡᱟᱦᱟᱸᱭ ᱱᱟᱣᱟ ᱱᱤᱛᱟᱜ ᱥᱳᱥᱟᱭᱴᱤ ᱨᱮᱵᱚᱱ ᱨᱟᱠᱟᱵ ᱠᱟᱱᱟ ᱪᱮᱛᱟᱱ ᱥᱮᱱ, ᱛᱚ ᱰᱟᱠᱛᱚᱨ ᱨᱟᱱ ᱠᱚᱛᱮ ᱡᱟᱦᱟᱱᱟᱜ ᱟᱡᱟᱨ ᱠᱚ ᱵᱟᱝ ᱵᱮᱥᱚᱜ ᱠᱟᱱ ᱠᱷᱟᱱ ᱫᱚ ᱯᱟᱹᱛᱭᱟᱹᱜ ᱠᱟᱱᱟ ᱵᱚᱱ, ᱵᱟᱫᱽᱫᱷᱚᱜ ᱠᱟᱱᱟ ᱵᱚᱱ, ᱱᱚᱣᱟ ᱫᱚ ᱱᱚᱡᱚᱨ ᱠᱟᱱᱟ, ᱚᱠᱚᱭ ᱠᱚ ᱵᱟᱹᱭᱨᱤ ᱥᱮ ᱵᱟᱝᱟ? ᱦᱳᱭ᱾ ᱱᱚᱣᱟ ᱠᱟᱞᱪᱟᱨ ᱟᱹᱰᱤ ᱫᱤᱱ ᱠᱷᱚᱱ ᱟᱵᱚ ᱵᱷᱤᱛᱤᱨ ᱨᱮ ᱥᱨᱤᱥᱴᱤ ᱦᱮᱡ ᱟᱠᱟᱱᱟ, ᱟᱵᱚᱨᱮᱱ ᱟᱭᱳ ᱵᱟᱵᱟ ᱠᱚᱠᱚ ᱞᱟᱹᱭ ᱟᱹᱜᱩ ᱠᱟᱜ ᱵᱚᱱᱟ ᱦᱟᱱᱠᱟ ᱥᱮ ᱱᱟᱝᱠᱟ, ᱚᱱᱟ ᱤᱫᱤ ᱠᱟᱛᱮ ᱛᱟᱯᱟᱢ ᱠᱷᱟᱹᱯᱟᱹᱨᱤ ᱦᱩᱭ ᱟᱠᱟᱱᱟ ᱜᱚᱴᱟ ᱫᱤᱥᱚᱢ ᱜᱮ᱾ ᱟᱵᱚᱨᱮᱱ ᱥᱟᱱᱛᱟᱲ ᱦᱚᱲ ᱵᱷᱚᱸᱡᱽ ᱫᱤᱥᱚᱢ ᱪᱮᱫ, ᱩᱲᱤᱥᱥᱟ, ᱵᱤᱦᱟᱨ, ᱵᱮᱝᱜᱚᱞ, ᱡᱷᱟᱲᱠᱷᱚᱸᱰ, ᱟᱥᱟᱢ, ᱱᱮᱯᱟᱞ, ᱵᱟᱝᱞᱟᱫᱮᱥ, ᱜᱚᱴᱟ ᱜᱮ ᱡᱮ ᱮᱴᱠᱮᱴᱚᱬᱮ ᱦᱩᱭᱮᱱ ᱠᱷᱟᱱ ᱜᱮ ᱵᱟᱠᱚ ᱧᱮᱞ ᱥᱟᱦᱟᱣᱟ, ᱚᱱᱟ ᱠᱷᱟᱹᱛᱤᱨ ᱵᱚᱸᱜᱟ ᱵᱩᱨᱩ ᱠᱟᱛᱮᱫ ᱩᱱᱤ ᱠᱚ ᱞᱟᱛᱟᱨ ᱥᱮᱫ ᱠᱚ ᱟᱬᱜᱚ᱾ ᱟᱨ ᱚᱱᱠᱟ ᱦᱚᱸ ᱯᱨᱩᱯᱷ ᱧᱟᱢᱚᱜ ᱠᱟᱱᱟ, ᱥᱟᱹᱨᱤ ᱜᱮ ᱵᱚᱸᱜᱟ ᱵᱩᱨᱩ ᱠᱟᱛᱮᱫ ᱞᱟᱛᱟᱨ ᱥᱮᱫ ᱠᱚ ᱟᱬᱜᱚᱭᱮᱫ ᱠᱚᱣᱟ᱾ ᱢᱟᱱᱮ, ᱡᱟᱦᱟᱸ ᱞᱮᱠᱟ ᱦᱟᱦᱟᱲᱟ ᱡᱤᱱᱤᱥ ᱜᱷᱚᱴᱟᱜᱼᱟ, ᱢᱤᱫ ᱦᱚᱲ ᱵᱮᱥ ᱦᱚᱲ ᱴᱟᱴᱠᱟᱭ ᱜᱩᱡᱩᱜᱼᱟᱭ, ᱚᱱᱮ ᱚᱱᱟ ᱠᱚ ᱦᱟᱦᱟᱲᱟ ᱵᱩᱡᱷᱟᱹᱜᱼᱟ᱾ ᱠᱤ ᱢᱤᱫᱴᱟᱝ ᱵᱮᱥ ᱦᱚᱲ ᱵᱮᱥ ᱜᱮᱭᱟᱭ, ᱴᱟᱴᱠᱟ ᱵᱮᱥ ᱜᱮ ᱟᱡᱟᱜ ᱡᱤᱭᱚᱱ ᱰᱟᱦᱟᱨ ᱪᱟᱞᱟᱜ ᱠᱟᱱᱟ, ᱩᱱᱱᱚᱛᱤ ᱟᱹᱜᱩᱭᱟ, ᱴᱟᱴᱠᱟ ᱜᱮ ᱧᱩᱨᱩᱜᱼᱟᱭ ᱞᱟᱛᱟᱨ᱾ ᱱᱚᱜᱼᱚᱭ ᱱᱚᱣᱟ ᱠᱚ ᱠᱷᱟᱱ ᱜᱮ ᱦᱟᱦᱟᱲᱟ ᱧᱚᱜ ᱵᱩᱡᱷᱟᱹᱜᱼᱟ᱾ ᱚᱱᱟ ᱠᱷᱟᱹᱛᱤᱨ ᱟᱫᱚ ᱡᱟᱹᱥᱛᱤ ᱟᱵᱚ ᱵᱚᱸᱜᱟ ᱵᱩᱨᱩ ᱠᱟᱛᱷᱟ ᱦᱚᱸᱵᱚᱱ ᱯᱟᱹᱛᱭᱟᱹᱜ ᱜᱮᱭᱟ᱾ ᱛᱚ ᱧᱮᱞ ᱟᱵᱚᱱ, ᱱᱤᱛ ᱢᱟ ᱦᱟᱸᱜ ᱞᱤᱧ ᱵᱮᱥ ᱟᱠᱟᱱᱟ, ᱴᱷᱤᱠ ᱧᱚᱜ ᱞᱤᱧ ᱵᱩᱡᱷᱟᱹᱣᱮᱫᱼᱟ᱾ ᱟᱜᱟᱢ ᱵᱤᱫᱟᱹᱞ ᱠᱟᱛᱷᱟ ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱴᱷᱤᱠ ᱜᱮᱭᱟ, ᱢᱚᱦᱮᱱᱫᱨᱚ ᱥᱚᱨᱮᱱ ᱱᱚᱝᱠᱟ ᱜᱮ ᱞᱟᱹᱭ ᱠᱟᱛᱮ ᱟᱹᱰᱤ ᱢᱚᱡᱽ ᱵᱩᱡᱷᱟᱹᱣᱮᱱᱟ ᱫᱟᱫᱟ ᱟᱨᱮ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱮᱝᱜᱨᱤ ᱜᱟᱨᱞ ᱤᱱᱫᱩ ᱚᱯᱷᱤᱥᱤᱭᱟᱞ, ᱮᱝᱜᱨᱤ ᱜᱟᱨᱞ, ᱵᱟᱯᱟ ᱟᱹᱰᱤ ᱨᱟᱹᱜᱤ ᱠᱩᱲᱤ ᱠᱟᱱᱟᱭ ᱱᱩᱭ ᱫᱚ, ᱮᱝᱜᱨᱤ ᱜᱟᱨᱞ᱾ ᱤᱱᱫᱩ ᱚᱯᱷᱤᱥᱤᱭᱟᱞ, ᱦᱟᱯᱮ ᱡᱟᱦᱟᱸ ᱛᱤᱱᱟᱹᱜ ᱜᱮ ᱨᱟᱹᱜᱤ ᱠᱚᱜ ᱨᱮᱦᱚᱸ ᱦᱟᱯᱮᱧ ᱯᱟᱲᱦᱟᱣ ᱠᱟᱜ ᱛᱟᱭ ᱜᱮ᱾ ᱵᱮᱥ ᱫᱟᱫᱟ ᱡᱚᱦᱟᱨ ᱜᱮ, ᱤᱧᱟᱹᱜ ᱠᱩᱠᱞᱤ ᱨᱮᱱᱟᱜ ᱛᱮᱞᱟ ᱤᱢᱟᱹᱧ ᱵᱤᱱ᱾ ᱢᱮᱱᱟᱠᱚ ᱴᱩᱰᱩ ᱵᱮᱥᱨᱟ ᱫᱚ ᱪᱮᱫᱟᱜ ᱵᱟᱠᱚ ᱟᱹᱱᱟᱹᱱᱤᱭᱟᱹᱭᱟ ᱟᱨ ᱮᱴᱟᱜ ᱴᱟᱭᱴᱮᱞ ᱦᱚᱲ ᱦᱚᱸ ᱪᱮᱫᱟᱜ ᱵᱮᱥᱨᱟ ᱠᱩᱲᱤ ᱠᱚ ᱵᱟᱪᱷᱟᱣ ᱠᱚᱣᱟ? ᱟᱨ ᱵᱮᱥᱨᱟ ᱚᱲᱟᱜ ᱠᱷᱚᱱ ᱠᱚ ᱠᱩᱲᱤ ᱦᱚᱸ ᱵᱟᱯᱞᱟ ᱛᱮ ᱵᱟᱠᱚ ᱤᱫᱤ ᱠᱚᱣᱟ ᱟᱨ ᱵᱮᱥᱨᱟ ᱚᱲᱟᱜ ᱨᱮ ᱵᱟᱹᱦᱩ ᱞᱟᱹᱜᱤᱫ ᱠᱩᱲᱤ ᱦᱚᱸ ᱵᱟᱠᱚ ᱮᱢᱚᱜᱼᱟ᱾ ᱪᱮᱫᱟᱜ? ᱪᱮᱫ ᱠᱷᱟᱹᱛᱤᱨ ᱵᱮᱥᱨᱟ, ᱠᱤᱥᱠᱩ ᱟᱨ ᱪᱚᱬᱮ ᱫᱚ ᱠᱚ ᱵᱟᱪᱷᱟᱣ ᱠᱚᱣᱟ? ᱯᱞᱤᱡᱽ ᱨᱤᱯᱞᱟᱭ ᱮᱢᱚᱜ ᱵᱤᱱ᱾ ᱛᱚ ᱟᱹᱰᱤ ᱵᱮᱥ ᱠᱟᱛᱷᱟ ᱵᱤᱱ ᱞᱟᱹᱭ ᱠᱮᱜᱼᱟ᱾ ᱱᱚᱣᱟ ᱠᱟᱛᱷᱟ ᱢᱟ ᱟᱹᱞᱤᱧ ᱦᱚᱸᱞᱤᱧ ᱵᱟᱲᱟᱭ ᱜᱮᱭᱟ᱾ ᱱᱚᱣᱟ ᱠᱟᱛᱷᱟ ᱟᱹᱵᱤᱱ ᱡᱟᱦᱟᱸ ᱞᱮᱠᱟ ᱵᱤᱱ ᱵᱟᱲᱟᱭᱟ ᱡᱮ ᱩᱱᱠᱩ ᱫᱚ ᱵᱟᱠᱚ ᱵᱟᱯᱞᱟᱜᱼᱟ, ᱵᱟᱪᱷᱟᱣ ᱠᱚᱣᱟ ᱠᱚ᱾ ᱛᱚ ᱱᱚᱜᱼᱚᱭ ᱱᱚᱣᱟ ᱠᱟᱛᱷᱟ ᱞᱤᱧ ᱵᱟᱲᱟᱭᱟ᱾ ᱛᱚ ᱱᱚᱣᱟ ᱠᱷᱚᱱ ᱦᱚᱸ ᱟᱨᱦᱚᱸ ᱵᱟᱹᱲᱛᱤ ᱠᱟᱛᱷᱟ ᱞᱤᱧ ᱞᱟᱹᱭ ᱟᱯᱮ ᱠᱟᱱᱟ, ᱟᱨᱦᱚᱸ ᱵᱟᱹᱲᱛᱤ ᱠᱟᱛᱷᱟ᱾ ᱟᱹᱵᱤᱱ ᱱᱚᱣᱟ ᱵᱟᱯᱞᱟ ᱠᱟᱛᱷᱟ ᱵᱤᱱ ᱞᱟᱹᱭ ᱠᱮᱜᱼᱟ, ᱱᱚᱝᱠᱟ ᱟᱨᱦᱚᱸ ᱢᱟᱨᱰᱤ ᱠᱤᱥᱠᱩ ᱥᱮ ᱚᱠᱟ ᱞᱮᱠᱟ? ᱟᱨ ᱴᱩᱰᱩ ᱵᱮᱥᱨᱟ ᱟᱨ ᱢᱟᱹᱨᱰᱤ ᱠᱤᱥᱠᱩ ᱠᱚᱦᱚᱸ ᱚᱱᱠᱟ ᱜᱮ ᱵᱟᱠᱚ ᱵᱟᱯᱞᱟᱜᱼᱟ᱾ ᱡᱮᱦᱚᱸ ᱚᱱᱠᱟᱞᱤᱧ ᱟᱸᱡᱚᱢ ᱵᱟᱲᱟ ᱠᱟᱜᱼᱟ᱾ ᱟᱨᱦᱚᱸ ᱱᱚᱜᱼᱚᱭ ᱡᱮ ᱢᱩᱨᱢᱩ ᱴᱷᱟᱹᱠᱩᱨ, ᱥᱚᱨᱮᱱ ᱥᱤᱯᱟᱹᱦᱤ, ᱢᱟᱹᱨᱰᱤ ᱠᱤᱥᱟᱹᱬ, ᱱᱚᱜᱼᱚᱭ ᱠᱚ ᱞᱟᱹᱭᱮᱜᱼᱟ᱾ ᱱᱮᱛᱟᱨ ᱦᱚᱸ ᱚᱱᱠᱟᱱ ᱦᱚᱲ ᱟᱹᱛᱩ ᱫᱤᱥᱚᱢ ᱨᱮ ᱢᱮᱱᱟᱜ ᱠᱚᱣᱟ, ᱡᱷᱚᱛᱚ ᱦᱚᱲ ᱫᱚ ᱵᱟᱹᱞᱤᱧ ᱞᱟᱹᱭᱮᱫ ᱠᱚᱣᱟ, ᱛᱤᱱᱟᱹᱜ ᱜᱟᱱ ᱪᱚᱝ ᱦᱮᱱᱟᱜ ᱠᱚᱣᱟ, ᱚᱱᱠᱟ ᱞᱩᱛᱩᱨ ᱛᱮᱞᱤᱧ ᱟᱸᱡᱚᱢ ᱠᱟᱜᱼᱟ᱾ ᱢᱟᱹᱨᱰᱤ ᱦᱚᱲ ᱫᱚ ᱠᱤᱥᱟᱹᱬ ᱜᱮᱠᱚ ᱵᱷᱟᱹᱵᱤᱜᱼᱟ, ᱩᱱᱤ ᱨᱮᱸᱜᱮᱡ ᱮ ᱦᱩᱭ ᱠᱚᱜ ᱨᱮᱦᱚᱸ, ᱩᱱᱤ ᱨᱮᱸᱜᱮᱡ ᱮ ᱦᱩᱭ ᱠᱚᱜ, ᱟᱡᱟᱜ ᱢᱤᱫᱴᱮᱱ ᱫᱟᱢ ᱢᱮᱱᱟᱜᱼᱟ, ᱩᱱᱤ ᱜᱚᱨᱚᱵᱽ ᱛᱮ ᱞᱟᱹᱭᱩᱜ ᱜᱮᱭᱟᱭ ᱟᱹᱛᱩ ᱠᱚᱨᱮ ᱡᱮ ᱟᱞᱮ ᱫᱚᱞᱮ ᱠᱤᱥᱟᱹᱬ ᱠᱟᱱᱟ᱾ ᱟᱪᱪᱷᱟ, ᱢᱩᱨᱢᱩ ᱫᱚ ᱴᱷᱟᱹᱠᱩᱨ ᱦᱚᱲ ᱠᱟᱱᱟ ᱠᱚ, ᱩᱱᱠᱩ ᱫᱚ ᱵᱚᱸᱜᱟ ᱵᱩᱨᱩ ᱠᱚᱨᱮ ᱮᱢᱟᱱ ᱛᱮᱢᱟᱱ ᱨᱮᱠᱚ ᱛᱟᱦᱮᱱᱟ᱾ ᱢᱩᱨᱢᱩ ᱦᱚᱲ ᱱᱮᱛᱟᱨ ᱦᱚᱸ ᱜᱚᱨᱚᱵᱽ ᱠᱟᱛᱮᱫ ᱠᱚ ᱞᱟᱹᱭᱟ, "ᱟᱞᱮ ᱫᱚ ᱴᱷᱟᱹᱠᱩᱨ ᱠᱟᱱᱟ ᱠᱚ, ᱟᱯᱮ ᱠᱚᱫᱚ ᱟᱞᱮ ᱞᱟᱛᱟᱨ ᱨᱮᱱ ᱦᱚᱲ ᱠᱟᱱᱟ ᱯᱮ", ᱱᱚᱝᱠᱟ ᱦᱚᱸᱞᱤᱧ ᱟᱸᱡᱚᱢ ᱠᱟᱜ ᱠᱚᱣᱟ᱾ ᱟᱨ ᱟᱹᱞᱤᱧ ᱠᱷᱩᱫ ᱠᱚ ᱢᱮᱱ ᱠᱟᱣᱟᱫ ᱞᱤᱧᱟ, "ᱟᱯᱮ ᱥᱚᱨᱮᱱ ᱦᱚᱲ ᱫᱚ ᱟᱹᱰᱤ ᱞᱟᱛᱟᱨ ᱦᱚᱲ ᱠᱟᱱᱟ ᱯᱮ, ᱟᱞᱮ ᱢᱩᱨᱢᱩ ᱦᱚᱲ ᱠᱷᱚᱡ ᱫᱚ, ᱛᱚ ᱚᱱᱟ ᱠᱷᱟᱹᱛᱤᱨ ᱟᱯᱮ ᱫᱚ ᱟᱞᱮ ᱪᱮᱛᱟᱱ ᱨᱮᱫᱚ ᱟᱞᱚᱯᱮ ᱨᱚᱲᱟ, ᱟᱯᱮ ᱫᱚ ᱟᱹᱰᱤ ᱞᱟᱛᱟᱨ ᱦᱚᱲ ᱠᱟᱱᱟ ᱯᱮ", ᱱᱚᱝᱠᱟᱞᱤᱧ ᱟᱸᱡᱚᱢ ᱠᱟᱜ ᱠᱚᱣᱟ᱾ ᱵᱮᱥ ᱛᱮᱠᱚ ᱞᱟᱹᱭ ᱠᱮᱫ, ᱠᱷᱟᱨᱟᱯ ᱛᱮᱠᱚ ᱞᱟᱹᱭ ᱠᱮᱫ, ᱢᱮᱱᱠᱷᱟᱱ ᱱᱚᱣᱟ ᱞᱤᱧ ᱟᱸᱡᱚᱢ ᱠᱟᱜ ᱠᱚᱣᱟ ᱢᱩᱨᱢᱩ ᱦᱚᱲ ᱴᱷᱮᱡ ᱠᱷᱚᱡ᱾ ᱛᱚ ᱚᱱᱠᱟ ᱜᱮ ᱱᱚᱜᱼᱚᱭ ᱡᱮ ᱢᱟᱹᱨᱰᱤ ᱠᱤᱥᱟᱹᱬ, ᱟᱯᱮ ᱠᱤᱥᱟᱹᱬ ᱯᱮ ᱛᱟᱦᱮᱸ ᱠᱟᱱᱟ, ᱯᱟᱹᱛᱭᱟᱹᱜ ᱠᱟᱱᱟᱞᱮ, ᱢᱮᱱᱠᱷᱟᱱ ᱱᱮᱛᱟᱨ ᱫᱚ ᱚᱠᱚᱭᱟᱜ ᱴᱟᱠᱟ ᱩᱱᱤ ᱠᱤᱥᱟᱹᱬ ᱟᱠᱟᱱᱟ᱾ ᱦᱳᱭ᱾ ᱢᱩᱨᱢᱩ ᱦᱚᱲ ᱟᱯᱮ ᱴᱷᱮᱡ ᱜᱮ ᱵᱚᱸᱜᱟ ᱵᱩᱨᱩ ᱯᱮ ᱥᱟᱢᱵᱲᱟᱣᱮᱫ ᱠᱚᱣᱟ, ᱢᱮᱱᱠᱷᱟᱱ ᱱᱮᱛᱟᱨ ᱫᱚ ᱚᱠᱚᱭ ᱚᱱᱟ ᱨᱮᱱᱟᱜ, ᱚᱠᱚᱭ ᱠᱚ ᱫᱟᱲᱮᱭᱟᱜ ᱠᱟᱱᱟ ᱩᱱᱠᱩ ᱥᱟᱢᱵᱲᱟᱣ ᱞᱟᱹᱠᱛᱤ, ᱥᱮ ᱵᱟᱝ? ᱢᱩᱨᱢᱩ ᱦᱚᱲ ᱡᱩᱫᱤ ᱟᱯᱮ ᱴᱚᱞᱟ ᱨᱮᱠᱚ ᱞᱩᱯ ᱪᱟᱵᱟ ᱟᱠᱟᱱᱟ ᱠᱤ ᱩᱱᱠᱩ ᱵᱷᱤᱛᱤᱨ ᱨᱮ ᱴᱮᱞᱮᱱᱴ ᱦᱚᱲ ᱵᱟᱹᱱᱩᱜ ᱠᱚᱣᱟ, ᱩᱱᱠᱩ ᱚᱱᱟ ᱯᱚᱫᱚᱵᱤ ᱨᱮ ᱫᱚᱦᱚ ᱠᱟᱛᱮ ᱞᱟᱵᱷ ᱪᱮᱫ? ᱦᱳᱭ, ᱦᱳᱭ᱾ ᱚᱱᱟ ᱦᱩᱭᱩᱜ ᱠᱟᱱᱟ ᱠᱟᱛᱷᱟ, ᱢᱤᱫᱴᱟᱝ ᱵᱤᱪᱟᱹᱨ ᱟᱪᱟᱨ ᱨᱮ ᱵᱟᱠᱚ ᱥᱚᱢᱟᱫᱷᱟᱱ ᱫᱟᱲᱮᱭᱟᱜ ᱠᱟᱱᱟ᱾ ᱚᱱᱮ ᱚᱱᱠᱟ ᱠᱟᱛᱷᱟ, ᱡᱮ ᱚᱠᱟ ᱠᱚᱨᱮ ᱦᱮᱱᱟᱜ ᱠᱚᱣᱟ ᱩᱱᱠᱩ ᱫᱚᱠᱚ ᱛᱟᱦᱮᱸ ᱦᱚᱪᱚᱱᱟ᱾ ᱚᱱᱠᱟ ᱜᱮ ᱟᱨᱦᱚᱸ ᱮᱴᱟᱜ ᱴᱟᱭᱴᱮᱞ ᱠᱟᱛᱷᱟ ᱦᱚᱸ ᱚᱱᱠᱟ ᱜᱮ᱾ ᱛᱚ ᱱᱚᱜᱼᱚᱭ ᱱᱚᱝᱠᱟ ᱠᱟᱛᱷᱟ᱾ ᱛᱚ ᱱᱚᱣᱟ ᱠᱚᱫᱚ ᱟᱸᱡᱚᱢ ᱠᱟᱛᱷᱟ ᱜᱮ, ᱟᱹᱞᱤᱧ ᱱᱚᱣᱟ ᱨᱮᱱᱟᱜ ᱥᱟᱹᱨᱤ ᱵᱟᱹᱞᱤᱧ ᱵᱟᱲᱟᱭᱟ ᱡᱮ ᱪᱮᱫ ᱠᱷᱟᱹᱛᱤᱨ ᱱᱚᱣᱟ ᱥᱤᱥᱴᱮᱢ ᱛᱟᱦᱮᱸ ᱠᱟᱱᱟ ᱢᱟᱲᱟᱝ ᱠᱷᱚᱡ᱾ ᱴᱩᱰᱩ ᱨᱩᱥᱤᱠᱟ ᱠᱚ ᱛᱤᱱᱟᱹᱜ, ᱪᱮᱫᱟᱜ ᱨᱩᱥᱤᱠᱟ ᱠᱚ ᱛᱟᱦᱮᱸ ᱠᱟᱱᱟ? ᱱᱮᱛᱟᱨ ᱢᱟ ᱮᱴᱟᱜ ᱴᱟᱭᱴᱮᱞ ᱵᱟᱞᱟ ᱦᱚᱸ ᱴᱟᱢᱟᱠ ᱠᱚ ᱨᱩᱭᱮᱫᱼᱟ, ᱮᱴᱟᱜ ᱴᱟᱭᱴᱮᱞ ᱵᱟᱞᱟ ᱦᱚᱸᱠᱚ ᱥᱮᱨᱮᱧᱮᱜᱼᱟ᱾ ᱜᱳᱯᱤᱱᱟᱛᱷ ᱢᱩᱨᱢᱩ, ᱩᱱᱤ ᱥᱮᱨᱮᱧ ᱥᱤᱠᱟᱹᱨᱤᱭᱟᱹ ᱠᱟᱱᱟᱭ᱾ ᱩᱫᱚᱭ ᱦᱟᱸᱥᱫᱟ, ᱩᱱᱤ ᱦᱚᱸ ᱥᱮᱨᱮᱧ ᱥᱤᱠᱟᱹᱨᱤᱭᱟᱹ᱾ ᱯᱚᱨᱟᱱᱤ ᱥᱚᱨᱮᱱ, ᱩᱱᱤ ᱦᱚᱸ ᱥᱮᱨᱮᱧ ᱥᱤᱠᱟᱹᱨᱤᱭᱟᱹ᱾ ᱱᱤᱨᱢᱚᱞᱟ ᱥᱚᱨᱮᱱ ᱠᱤᱥᱠᱩ, ᱩᱱᱤ ᱦᱚᱸ ᱥᱮᱨᱮᱧ ᱥᱤᱠᱟᱹᱨᱤᱭᱟᱹ᱾ ᱦᱮᱸ ᱥᱮ ᱵᱟᱝᱟ? ᱩᱱᱟᱹᱜ, ᱥᱤᱝᱨᱟᱹᱭ ᱥᱚᱨᱮᱱ, ᱩᱱᱠᱩ ᱦᱚᱸ ᱥᱮᱨᱮᱧ ᱥᱤᱠᱟᱹᱨᱤᱭᱟᱹ᱾ ᱤᱧ ᱵᱟᱦᱟᱫᱩᱨ ᱥᱚᱨᱮᱱ, ᱤᱧ ᱠᱚᱢᱮᱰᱤ ᱠᱚᱝᱠᱟ, ᱱᱚᱜᱼᱚᱭ, ᱢᱟᱱᱮ ᱡᱟᱦᱟᱸ ᱞᱮᱠᱟ ᱟᱵᱚ ᱱᱚᱜᱼᱚᱭ ᱦᱟᱸᱜ, ᱢᱟᱱᱮ ᱮᱴᱟᱜ ᱴᱟᱭᱴᱮᱞ ᱵᱟᱞᱟ ᱦᱚᱸ ᱱᱤᱛᱚᱜ ᱱᱚᱣᱟ ᱤᱱᱰᱟᱥᱴᱨᱤ ᱨᱮ ᱢᱮᱱᱟᱜ ᱵᱚᱱᱟ, ᱢᱮᱱᱠᱷᱟᱱ ᱴᱩᱰᱩ ᱦᱚᱲ ᱢᱟᱲᱟᱝ ᱫᱚᱠᱚ ᱛᱟᱦᱮᱸ ᱠᱟᱱᱟ ᱨᱩᱥᱤᱠᱟ ᱫᱚ, ᱦᱮᱸ ᱥᱮ ᱵᱟᱝ? ᱛᱚ ᱚᱱᱮ ᱚᱱᱠᱟ ᱠᱟᱛᱷᱟ᱾ ᱛᱚ ᱱᱚᱣᱟ ᱨᱮᱱᱟᱜ ᱛᱚᱨᱡᱚᱢᱟ ᱫᱚ ᱯᱟᱹᱦᱤᱞ ᱠᱷᱚᱡ ᱪᱟᱹᱞᱩ ᱦᱮᱡ ᱠᱟᱱᱟ, ᱟᱹᱞᱤᱧ ᱢᱟ ᱦᱟᱸᱜ ᱵᱟᱹᱞᱤᱧ ᱵᱟᱲᱟᱭᱟ ᱪᱮᱫ ᱱᱚᱣᱟ ᱯᱟᱹᱪᱷᱞᱟᱹ ᱨᱮ ᱨᱤᱡᱮᱱ ᱢᱮᱱᱟᱜᱼᱟ᱾ ᱟᱨ ᱱᱚᱝᱠᱟ ᱜᱮ ᱪᱮᱫ ᱠᱷᱟᱹᱛᱤᱨ ᱵᱟᱠᱚ ᱵᱟᱯᱞᱟᱜᱼᱟ, ᱱᱚᱜᱼᱚᱭ ᱱᱚᱝᱠᱟ ᱥᱮᱢ ᱴᱟᱭᱴᱮᱞ, ᱱᱩᱜᱼᱩ ᱱᱩᱠᱩ ᱡᱮ ᱵᱮᱥᱨᱟ ᱠᱤᱥᱠᱩ ᱡᱟᱦᱟᱸ ᱞᱮᱠᱟ ᱠᱤᱱ ᱞᱟᱹᱭ ᱠᱮᱜᱼᱟ, ᱢᱟᱹᱨᱰᱤ ᱠᱚᱦᱚᱸ ᱚᱠᱚᱭ ᱠᱚ ᱥᱟᱞᱟᱜ ᱵᱟᱠᱚ ᱜᱟᱱᱚᱜᱼᱟ, ᱚᱱᱟ ᱠᱚᱦᱚᱸ ᱰᱤᱴᱮᱞᱥ ᱵᱟᱹᱞᱤᱧ ᱵᱟᱲᱟᱭᱟ᱾ ᱩᱱᱤ ᱟᱡ ᱜᱮ ᱯᱟᱲᱦᱟᱣ ᱥᱟᱱᱟᱭᱮ ᱠᱟᱱᱟ, ᱮᱢᱟᱢᱟᱹᱧ ᱤᱝᱞᱤᱥ ᱛᱮ ᱚᱞ ᱟᱠᱟᱱᱟ, ᱵᱟᱢ ᱯᱟᱲᱦᱟᱣ ᱫᱟᱲᱮᱭᱟᱜᱼᱟ ᱦᱟᱸᱜ, ᱩᱱ ᱡᱚᱠᱷᱟᱜ ᱤᱧ ᱵᱟᱛᱟᱣ ᱠᱤᱱᱟ᱾ ᱠᱷᱟᱹᱞᱤ ᱟᱡᱟᱜ ᱠᱟᱛᱷᱟ ᱜᱮ ᱟᱸᱡᱚᱢ ᱟᱠᱟᱫ᱾ ᱨᱚᱲ ᱦᱚᱸ ᱵᱟᱭ ᱨᱚᱲ ᱦᱚᱪᱚᱧ ᱠᱟᱱᱟ᱾ ᱱᱚᱜᱼᱚ ᱱᱚᱝᱠᱟ ᱠᱟᱛᱷᱟ᱾ ᱛᱚ ᱚᱱᱟ ᱡᱚᱠᱷᱚᱱ ᱞᱤᱧ ᱵᱟᱲᱟᱭ ᱫᱟᱲᱮᱭᱟᱜᱼᱟ ᱛᱤᱥ ᱠᱷᱚᱱ ᱥᱴᱟᱨᱴ ᱞᱮᱱᱟ ᱱᱚᱣᱟ ᱨᱮᱱᱟᱜ ᱠᱟᱹᱦᱱᱤ, ᱛᱚᱵᱮ ᱞᱤᱧ ᱞᱟᱹᱭ ᱥᱚᱫᱚᱨᱟ᱾ ᱢᱩᱨᱢᱩ ᱵᱟᱹᱵᱩ, ᱫᱟᱫᱟ ᱟᱨ ᱦᱤᱞᱤ, ᱵᱟᱹᱦᱩ ᱠᱩᱲᱤ ᱠᱚᱢᱮᱰᱤ ᱵᱷᱤᱰᱤᱭᱳ ᱵᱟᱝ ᱦᱤᱡᱩᱜ ᱠᱟᱱ ᱫᱚ ᱪᱮᱫ ᱞᱟᱹᱜᱤᱫ? ᱞᱟᱹᱭ ᱵᱤᱱ ᱱᱚᱣᱟ ᱵᱟᱨᱮᱛᱮ᱾ ᱵᱟᱹᱦᱩ ᱠᱩᱲᱤ ᱢᱟᱱᱮ ᱟᱹᱛᱩ ᱵᱟᱹᱦᱩ ᱠᱩᱲᱤ ᱯᱟᱞᱮ᱾ ᱦᱩᱭ ᱠᱚᱜᱼᱟ, ᱦᱳᱭ᱾ ᱱᱚᱜᱼᱚ ᱱᱚᱝᱠᱟ ᱮᱴᱠᱮᱴᱚᱬᱮ ᱟᱹᱰᱤ ᱢᱟᱨᱟᱝ ᱜᱷᱮᱸᱜᱟ ᱟᱹᱞᱤᱧᱟᱜ ᱛᱟᱞᱟᱨᱮ᱾ ᱱᱚᱜᱼᱚᱭ ᱵᱟᱦᱟ ᱥᱟᱶ ᱠᱚ ᱪᱟᱵᱟᱭᱮᱱᱟ, ᱱᱤᱛᱚᱜ ᱯᱷᱨᱤ ᱦᱮᱡ ᱟᱠᱟᱱᱟᱞᱤᱧ, ᱟᱹᱜᱩᱭᱟᱞᱤᱧ ᱵᱟᱹᱭ ᱵᱟᱹᱭᱛᱮ ᱡᱚᱛᱚᱱᱟᱜ ᱥᱚᱢᱟᱫᱷᱟᱱ ᱤᱫᱤᱜᱼᱟ ᱦᱟᱸᱜ, ᱟᱹᱜᱩᱭᱟᱞᱤᱧ᱾ ᱥᱤᱵᱚ ᱥᱚᱨᱮᱱ, ᱵᱟᱦᱟᱫᱩᱨ ᱫᱟᱫᱟ, ᱪᱚᱴ ᱪᱟᱸᱫᱳ ᱟᱥᱤᱥ ᱵᱟᱹᱫ ᱛᱮ ᱟᱹᱰᱤ ᱞᱚᱜᱚᱱ ᱵᱮᱥ ᱠᱚᱜ ᱞᱤᱧ, ᱵᱮᱥ ᱟᱠᱟᱱᱟᱞᱤᱧ᱾ ᱟᱹᱰᱤ ᱟᱹᱰᱤ ᱥᱟᱨᱦᱟᱣ ᱪᱚᱴ ᱪᱟᱸᱫᱳ ᱟᱥᱤᱥ ᱛᱮᱜᱮ ᱟᱯᱮ ᱠᱚᱣᱟᱜ ᱫᱩᱞᱟᱹᱲ ᱠᱚᱛᱮ ᱵᱮᱥ ᱟᱠᱟᱱᱟᱞᱤᱧ᱾ ᱟᱨ ᱯᱟᱱᱩ ᱢᱟᱨᱰᱤ ᱱᱚᱸᱰᱮ, ᱵᱟᱝᱜᱮ ᱫᱟᱫᱟ, ᱚᱱᱠᱟ ᱫᱚ ᱞᱟᱛᱟᱨ ᱡᱩᱫᱤ ᱢᱤᱫᱴᱟᱝ ᱜᱮ ᱚᱰᱚᱠ ᱠᱚᱜᱼᱟ, ᱛᱚᱵᱮ ᱫᱚ ᱚᱦᱚ, ᱜᱷᱚᱲᱟ ᱫᱟᱱᱛᱤᱭᱟᱹ ᱟᱨ ᱪᱮᱛᱟᱱ ᱰᱟᱴᱟ ᱫᱚ ᱥᱮᱛᱟ ᱰᱟᱴᱟ ᱠᱚ ᱢᱮᱱᱟ᱾ ᱟᱪᱪᱷᱟ, ᱟᱪᱪᱷᱟ᱾ ᱜᱷᱚᱲᱟ ᱫᱟᱱᱛᱤᱭᱟᱹ, ᱞᱟᱛᱟᱨ ᱰᱟᱴᱟ ᱫᱚ ᱜᱷᱚᱲᱟ, ᱵᱤᱴᱤ ᱵᱤᱥᱚᱭ ᱛᱮ ᱱᱚᱣᱟ ᱫᱚᱠᱚ ᱠᱚᱢᱮᱱᱴ ᱠᱟᱜᱼᱟ᱾ ᱞᱟᱛᱟᱨ ᱰᱟᱴᱟ ᱫᱚ ᱜᱷᱚᱲᱟ ᱫᱟᱱᱛᱤᱭᱟᱹ ᱟᱨ ᱪᱮᱛᱟᱱ ᱰᱟᱴᱟ ᱫᱚ ᱥᱮᱛᱟ ᱰᱟᱴᱟ ᱠᱚ ᱢᱮᱱᱟ᱾ ᱟᱨ ᱚᱱᱟ ᱟᱨᱚ ᱫᱟᱹᱭᱦᱟᱹ ᱫᱟᱨᱮ ᱥᱟᱞᱟᱜ ᱠᱚᱠᱚ ᱵᱟᱯᱞᱟ ᱠᱚᱣᱟ, ᱚᱱᱟ ᱠᱷᱟᱹᱛᱤᱨ ᱵᱤᱴᱤ ᱟᱢ ᱵᱤᱥᱚᱭ ᱠᱚ ᱞᱟᱹᱭ ᱠᱮᱜᱼᱟ, ᱞᱟᱸᱫᱟᱭᱮᱫ ᱟᱭ ᱵᱤᱴᱤ᱾ ᱟᱢ ᱵᱤᱥᱚᱭ ᱦᱟᱸᱜ, ᱟᱢ ᱛᱤᱥ ᱦᱟᱸᱜ ᱚᱠᱟ ᱰᱟᱴᱟ ᱚᱢᱚᱱᱟᱢ ᱠᱟᱱᱟ, ᱜᱷᱚᱲᱟ ᱰᱟᱴᱟ ᱥᱮ ᱥᱮᱛᱟ ᱰᱟᱴᱟ, ᱟᱢ ᱦᱟᱸᱜ ᱚᱱᱠᱟ ᱜᱮᱠᱚ ᱵᱟᱯᱞᱟ ᱢᱮᱭᱟ ᱦᱟᱸᱜ, ᱴᱷᱤᱠᱟᱹ ᱠᱟᱜ ᱢᱮ ᱦᱟᱸᱜ᱾ ᱵᱩᱡᱷᱟᱹᱣᱮᱫ ᱟᱢ? ᱤᱱᱟᱹ ᱯᱚᱨᱮ ᱡᱮ ᱠᱤ ᱪᱷᱟᱹᱴᱭᱟᱹᱨ ᱫᱚ ᱦᱩᱭᱩᱜ ᱛᱟᱢᱟ, ᱚᱱᱟ ᱩᱭᱦᱟᱹᱨ ᱫᱚᱦᱚ ᱠᱟᱜ ᱢᱮ᱾ ᱥᱟᱜᱽᱨᱟᱢ ᱨᱟᱡᱩ ᱮᱱᱴᱟᱨᱴᱮᱱᱢᱮᱱᱴ, ᱟᱞᱮ ᱥᱮᱫ ᱫᱚ ᱥᱮᱛᱟ ᱰᱟᱴᱟ ᱚᱢᱚᱱ ᱞᱮᱱᱠᱷᱟᱱ ᱥᱮᱛᱟ ᱥᱟᱞᱟᱜ ᱠᱚ ᱵᱟᱯᱞᱟ ᱠᱚᱣᱟ, ᱟᱨ ᱵᱟᱝᱠᱷᱟᱱ ᱰᱟᱹᱭᱱᱟᱹ ᱫᱟᱨᱮ ᱨᱮ᱾ ᱟᱞᱮ ᱥᱮᱫ ᱫᱚ ᱚᱱᱟ ᱥᱮᱛᱟ ᱵᱟᱯᱞᱟ ᱢᱟ ᱱᱮᱛᱟᱨ ᱢᱟ ᱵᱟᱝ ᱦᱩᱭᱩᱜ ᱠᱟᱱᱟ᱾ ᱥᱮᱛᱟ ᱠᱚᱠᱚ ᱜᱮᱨ ᱮᱢᱟᱱᱟ, ᱪᱤᱠᱟᱹ ᱮᱢᱟᱱᱟ, ᱚᱱᱟ ᱠᱷᱟᱹᱛᱤᱨ ᱱᱮᱛᱟᱨ ᱫᱚ ᱫᱟᱹᱭᱦᱟᱹ ᱫᱟᱨᱮ ᱨᱮ, ᱚᱱᱟ ᱠᱟᱛᱷᱟ ᱜᱮᱠᱤᱱ ᱞᱟᱹᱭ ᱠᱮᱫᱼᱟ, ᱫᱟᱹᱭᱦᱟᱹ ᱫᱟᱨᱮ ᱨᱮ, ᱦᱳᱭ, ᱚᱱᱟ ᱨᱮᱫᱚ ᱠᱚ ᱵᱟᱯᱞᱟᱭᱮᱫ ᱠᱚᱣᱟ, ᱥᱮ ᱵᱟᱝᱟ? ᱫᱟᱹᱭᱦᱟᱹ ᱫᱟᱨᱮ ᱨᱮ᱾ ᱟᱨ ᱩᱱᱠᱩ ᱜᱷᱚᱲᱟ ᱫᱟᱱᱛᱤᱭᱟᱹ ᱫᱚ ᱜᱚᱲᱟ ᱠᱚᱨᱮ ᱥᱮ ᱚᱠᱟᱨᱮ, ᱥᱮ ᱵᱟᱝ? ᱟᱪᱪᱷᱟ, ᱵᱟᱝᱜᱟᱞᱤ ᱢᱟᱹᱡᱷᱤ, ᱵᱟᱝᱜᱟᱞᱤ, ᱟᱞᱮ ᱵᱷᱚᱸᱡᱽ ᱫᱤᱥᱚᱢ ᱵᱟᱵᱚᱱ ᱜᱷᱟᱹᱴᱤ ᱯᱟᱦᱴᱟ ᱫᱚ ᱪᱟᱛᱟᱨ ᱫᱚ ᱰᱟᱴᱟ ᱵᱟᱝ ᱚᱢᱚᱱ ᱠᱚᱜ ᱨᱮᱦᱚᱸ ᱪᱷᱟᱹᱴᱭᱟᱹᱨ ᱫᱚ ᱜᱟᱱᱚᱜ ᱜᱮᱭᱟ, ᱟᱨ ᱪᱮᱛᱟᱱ ᱰᱟᱴᱟ ᱚᱢᱚᱱ ᱞᱮᱱᱠᱷᱟᱱ ᱫᱚ ᱥᱮᱛᱟ ᱰᱟᱴᱟ ᱞᱮ ᱢᱮᱱᱟ᱾ ᱟᱫᱚ ᱚᱱᱟ ᱫᱚ ᱫᱟᱹᱭᱦᱟᱹ ᱫᱟᱨᱮ ᱵᱟᱝᱠᱷᱟᱱ ᱫᱚ ᱥᱮᱛᱟ ᱥᱟᱞᱟᱜ ᱦᱚᱸ ᱵᱟᱯᱞᱟ ᱦᱩᱭ ᱫᱟᱲᱮᱭᱟᱜᱼᱟ᱾ ᱟᱨ ᱢᱤᱫ ᱠᱟᱛᱷᱟ ᱫᱚ ᱟᱹᱵᱤᱱ ᱯᱷᱮᱢᱤᱞᱤ ᱢᱮᱢᱵᱟᱨᱥ ᱫᱚ ᱛᱤᱱᱟᱹᱜ? ᱟᱪᱪᱷᱟ, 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 ᱴᱷᱤᱠ ᱠᱟᱛᱷᱟ ᱠᱤᱱ ᱞᱟᱹᱭ ᱠᱟᱜᱼᱟ᱾ ᱦᱳᱭ, ᱟᱞᱮ ᱥᱮᱫ ᱦᱚᱸ ᱚᱱᱠᱟ ᱜᱮ, ᱢᱟᱱᱮ ᱪᱮᱛᱟᱱ ᱚᱢᱚᱱᱮᱱ ᱵᱟ ᱞᱟᱛᱟᱨ ᱚᱢᱚᱱᱮᱱ, ᱪᱮᱛᱟᱱ ᱠᱷᱟᱱ ᱫᱚ ᱱᱚᱣᱟ ᱥᱟᱞᱟᱜ, ᱞᱟᱛᱟᱨ ᱠᱷᱟᱱ ᱫᱚ ᱱᱚᱣᱟ ᱥᱟᱞᱟᱜ, ᱚᱱᱮ ᱚᱱᱠᱟ᱾ ᱦᱮᱸ᱾ ᱮᱸᱰᱮ ᱮᱱᱟᱜᱮ ᱪᱷᱟᱹᱴᱭᱟᱹᱨ᱾ ᱟᱨ ᱵᱤᱱᱟᱹ ᱰᱟᱴᱟ ᱛᱮᱫᱚ, ᱰᱟᱴᱟ ᱜᱮ ᱵᱟᱝ ᱚᱢᱚᱱ ᱠᱷᱟᱱ ᱪᱷᱟᱹᱴᱭᱟᱹᱨ ᱪᱤᱠᱟᱹᱛᱮ? ᱚᱱᱟ ᱠᱷᱟᱹᱛᱤᱨ ᱟᱹᱞᱤᱧ ᱱᱤᱭᱟᱹ ᱫᱷᱟᱣ ᱯᱨᱚᱥᱛᱟᱵ ᱞᱤᱧ ᱯᱚᱠᱟᱣ ᱞᱮᱫᱼᱟ, ᱪᱷᱟᱹᱴᱭᱟᱹᱨ ᱠᱟᱛᱷᱟ᱾ ᱢᱚᱬᱮ ᱢᱟᱯᱟᱧᱡᱤ, ᱢᱚᱬᱮ ᱠᱚ ᱛᱩᱨᱩᱭ ᱠᱚᱠᱚ ᱢᱟᱱᱟ ᱠᱮᱜᱼᱟ, ᱵᱟᱝᱟ, ᱰᱟᱴᱟ ᱠᱚ ᱚᱢᱚᱱ ᱞᱮᱱ ᱜᱮ, ᱛᱟᱨᱯᱚᱨᱮ ᱦᱟᱸᱜ ᱪᱷᱟᱹᱴᱭᱟᱹᱨ ᱫᱚ ᱦᱩᱭᱩᱜᱼᱟ᱾ ᱟᱨ ᱯᱷᱮᱢᱤᱞᱤ ᱢᱮᱢᱵᱚᱨ ᱫᱚ ᱛᱤᱱᱟᱹᱜ, ᱞᱟᱹᱭ ᱞᱮᱠᱷᱟᱱ ᱢᱟ ᱦᱟᱸᱜ, ᱚᱠᱟ ᱞᱮᱠᱟ ᱞᱤᱧ ᱞᱟᱹᱭᱟ, ᱟᱵᱚ ᱯᱷᱮᱢᱤᱞᱤ ᱫᱚ ᱦᱟᱸᱜ ᱯᱳᱭᱞᱳ ᱟᱭᱳ ᱵᱟᱵᱟ ᱥᱮᱱ ᱠᱷᱚᱱ ᱵᱚᱱ ᱥᱮᱱᱚᱜᱼᱟ᱾ ᱵᱟᱵᱟ ᱛᱟᱹᱠᱤᱱ ᱢᱟ ᱦᱟᱸᱜ ᱵᱟᱹᱱᱩᱜ ᱠᱤᱱᱟ, ᱟᱭᱳ ᱢᱮᱱᱟᱜ ᱠᱤᱱᱟ᱾ ᱟᱪᱪᱷᱟ, ᱟᱭᱳ ᱞᱟᱛᱟᱨ ᱨᱮ ᱟᱞᱮ ᱫᱚ ᱦᱟᱸᱜ ᱯᱩᱱ ᱵᱚᱭᱦᱟᱜ ᱟᱞᱮ᱾ ᱟᱭᱳ ᱢᱮᱥᱟ ᱟᱞᱮ ᱛᱚᱵᱮ ᱯᱩᱱ ᱵᱚᱭᱦᱟ ᱠᱷᱟᱱ ᱫᱚ ᱢᱚᱬᱮ ᱦᱚᱲ ᱮᱱᱟ᱾ ᱢᱚᱬᱮ ᱦᱚᱲ ᱨᱮ ᱱᱤᱛᱚᱜ ᱦᱟᱸᱜ ᱯᱩᱱ ᱵᱚᱭᱦᱟ, ᱯᱩᱱ ᱦᱚᱲ ᱡᱟᱠ ᱞᱮ ᱵᱟᱯᱞᱟ ᱦᱩᱭᱱᱟ᱾ ᱯᱩᱱᱭᱟ ᱵᱟᱹᱦᱩ, ᱢᱚᱬᱮ ᱦᱚᱲ ᱟᱞᱮ, ᱟᱭᱳ ᱢᱮᱥᱟ, ᱟᱨ ᱱᱩᱠᱩ ᱵᱟᱹᱦᱩ ᱯᱩᱱ ᱦᱚᱲ, ᱛᱚᱵᱮ ᱛᱤᱱᱟᱹᱜ ᱦᱩᱭᱱᱟ? ᱱᱚ ᱞᱳᱠ᱾ ᱱᱚ ᱞᱳᱠ ᱠᱷᱚᱡ, ᱟᱨ ᱫᱟᱫᱟ ᱛᱟᱠᱚ ᱨᱮᱱ ᱜᱤᱫᱽᱨᱟᱹ ᱫᱚ ᱦᱟᱸᱜ ᱵᱟᱵᱟᱨᱭᱟ ᱠᱟᱛᱮ, ᱩᱱᱠᱩ ᱪᱷᱚᱴᱤ ᱜᱤᱫᱽᱨᱟᱹ, ᱱᱚ ᱞᱳᱠ, ᱩᱱᱠᱩ ᱪᱷᱚ, 10, 11, 12, 13, 14, 15 ᱞᱳᱠ, ᱟᱹᱞᱤᱧᱤᱡ ᱢᱤᱫᱴᱟᱝ, 16 ᱞᱳᱠ᱾ ᱛᱚᱵᱮ ᱴᱳᱴᱟᱞ ᱫᱚ ᱱᱤᱛ ᱫᱚ 16 ᱞᱳᱠ ᱦᱮᱱᱟᱜ ᱠᱚᱣᱟ᱾ ᱢᱟᱱᱮ ᱵᱟᱵᱟ ᱡᱟᱭᱜᱟ ᱡᱟᱦᱟᱸ ᱢᱮᱱᱟᱜ, ᱚᱱᱟ ᱵᱟᱣᱩᱱᱰᱟᱨᱤ ᱵᱷᱤᱛᱤᱨ ᱨᱮ 16 ᱞᱳᱠ ᱢᱮᱱᱟᱜ ᱞᱮᱭᱟ᱾ ᱦᱳᱭ᱾ ᱢᱮᱱᱠᱷᱟᱱ ᱟᱞᱮ ᱦᱚᱸ ᱱᱚᱜᱼᱚᱭ ᱦᱟᱞᱮ ᱜᱮ ᱦᱟᱸᱜ ᱞᱮ ᱵᱷᱤᱱᱟᱹ ᱵᱟᱲᱟ ᱟᱠᱟᱱᱟ᱾ ᱟᱨ ᱵᱷᱤᱱᱟᱹ ᱵᱟᱲᱟ ᱟᱠᱟᱱ ᱠᱷᱟᱱ ᱞᱮ, ᱟᱞᱮ ᱫᱚ ᱯᱩᱨᱟᱹ ᱨᱤᱥᱮᱱᱴᱞᱤ ᱟᱞᱮ ᱫᱚ ᱟᱭᱳ, ᱟᱹᱞᱤᱧ, ᱟᱹᱞᱤᱧ ᱮᱨᱟ, ᱟᱞᱮ ᱯᱮ ᱦᱚᱲ ᱯᱞᱟᱥ ᱱᱟᱣᱟ ᱱᱟᱣᱟ ᱵᱤᱴᱤ ᱥᱟᱹᱢᱤᱞ ᱟᱠᱟᱱᱟ, ᱯᱩᱱ ᱦᱚᱲ ᱟᱞᱮ ᱱᱤᱛᱚᱜ ᱫᱚ᱾ ᱛᱚ ᱱᱚᱜᱼᱚᱭ ᱱᱚᱝᱠᱟ᱾ ᱟᱨ ᱚᱱᱠᱟ ᱡᱩᱫᱤ ᱟᱨ ᱠᱟᱹᱡ ᱢᱟᱨᱟᱝ ᱵᱚᱱ ᱪᱟᱞᱟᱜᱼᱟ, ᱛᱚᱵᱮ ᱫᱚᱞᱮ 16 ᱞᱳᱠᱟ᱾ ᱱᱚᱝᱠᱟ ᱮᱞᱮᱠᱥ ᱰᱟᱺᱜᱩᱣᱟᱹ ᱠᱚᱲᱟ ᱴᱩ ᱦᱟᱣ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱛᱚ ᱟᱹᱰᱤ ᱟᱹᱰᱤ ᱥᱟᱨᱦᱟᱣ ᱥᱟᱱᱟᱢ ᱠᱚ, ᱟᱹᱰᱤ ᱨᱟᱹᱥᱠᱟᱹ ᱵᱩᱡᱷᱟᱹᱣᱮᱱᱟ ᱟᱯᱮᱭᱟᱜ ᱠᱚᱢᱮᱱᱴ ᱯᱟᱲᱦᱟᱣ ᱠᱟᱛᱮ᱾ ᱴᱷᱤᱠ ᱜᱮᱭᱟ, ᱱᱮᱠᱥᱴ ᱵᱷᱤᱰᱤᱭᱳ ᱨᱮᱵᱚᱱ ᱧᱮᱯᱮᱞᱟ᱾ ᱱᱚᱣᱟ ᱵᱷᱤᱰᱤᱭᱳ ᱫᱚ ᱱᱚᱝᱠᱟ ᱜᱮ ᱵᱤᱞᱚᱢ ᱧᱚᱜ ᱮᱱᱟ, ᱚᱱᱟ ᱠᱷᱟᱹᱛᱤᱨ ᱧᱮᱞ ᱠᱟᱜ ᱛᱟᱵᱚᱱ ᱯᱮ, ᱤᱠᱟᱹ ᱞᱤᱧ ᱠᱷᱚᱡᱚᱜᱼᱟ᱾ ᱟᱨ ᱱᱮᱠᱥᱴ ᱵᱷᱤᱰᱤᱭᱳ ᱫᱚ ᱦᱟᱸᱜ ᱴᱟᱭᱤᱢ ᱨᱮᱜᱮ ᱦᱤᱡᱩᱜᱼᱟ᱾ ᱚᱱᱠᱟ ᱮᱠᱡᱟᱢ ᱠᱚ ᱛᱟᱦᱮᱸ ᱠᱟᱱ ᱠᱷᱟᱹᱛᱤᱨ ᱞᱮᱴ ᱦᱩᱭᱱᱟ᱾ ᱟᱨ ᱱᱚᱝᱠᱟ ᱦᱚᱸ ᱵᱷᱟᱹᱵᱤ ᱦᱩᱭᱩᱜ ᱠᱟᱱ ᱛᱟᱦᱮᱸᱫ, ᱚᱱᱟ ᱥᱚᱱᱰᱮ ᱩᱛᱟᱹᱨ ᱟᱲᱟᱜ ᱦᱩᱭᱩᱜᱼᱟ, ᱥᱚᱱᱰᱮ ᱩᱛᱟᱹᱨ ᱟᱲᱟᱜ ᱞᱮᱱᱠᱷᱟᱱ ᱤᱱ ᱦᱤᱞᱳᱜᱟᱜ ᱟᱨᱦᱚᱸ ᱛᱤᱥ ᱟᱲᱟᱜ ᱦᱩᱭᱩᱜᱼᱟ? ᱚᱱᱟ ᱠᱷᱟᱹᱛᱤᱨ ᱱᱚᱣᱟ ᱛᱮᱦᱮᱧ ᱟᱲᱟᱜ ᱦᱩᱭᱩᱜ ᱠᱟᱱᱟ᱾ ᱢᱟ ᱮᱱᱠᱷᱟᱱ, ᱵᱤᱴᱤ, ᱦᱟᱱᱛᱮ ᱠᱚᱭᱚᱜ ᱢᱮ, ᱟᱹᱰᱤ ᱡᱳᱨᱮᱢ ᱨᱚᱲ ᱠᱮᱜᱼᱟ, ᱱᱤᱛᱚᱜ ᱢᱩᱪᱟᱹᱫ ᱨᱮ ᱨᱚᱲ ᱟᱠᱚ ᱢᱮ᱾ ᱵᱤᱴᱤ, ᱱᱚᱛᱮ᱾ ᱦᱟᱱᱛᱮ ᱜᱮ ᱠᱮᱢᱨᱟ ᱠᱚᱭᱚᱜ ᱢᱮ᱾ ᱵᱤᱴᱤ, ᱱᱟᱛᱮ ᱠᱮᱢᱨᱟ, ᱠᱮᱢᱨᱟ ᱥᱮᱫ᱾ ᱞᱩᱠ, ᱞᱩᱠ, ᱞᱩᱠ᱾ ᱱᱚᱰᱮ, ᱱᱚᱰᱮ, ᱱᱚᱰᱮ᱾ ᱱᱚᱰᱮ, ᱱᱚᱜᱼᱚᱭ, ᱱᱚᱜᱼᱚᱭ, ᱦᱮᱸ, ᱱᱚᱜᱼᱚᱭ, ᱱᱚᱰᱮ, ᱵᱟᱥ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾